ᱛᱚ ᱥᱟᱱᱟᱢ ᱠᱚ ᱥᱟᱹᱜᱩᱱ ᱫᱟᱨᱟᱢ, ᱥᱟᱶᱛᱮ ᱥᱟᱹᱜᱩᱱ ᱥᱮᱛᱟᱜ᱾ ᱟᱨ ᱱᱤᱛᱚᱜ ᱡᱟᱦᱟᱸ ᱟᱵᱚᱣᱟᱜ ᱱᱚᱰᱮ ᱜᱟᱞᱢᱟᱨᱟᱣ ᱛᱮᱱᱟᱜ ᱥᱟᱛᱟᱢ ᱠᱟᱱᱟ, ᱚᱱᱟ ᱥᱟᱛᱟᱢ ᱟᱵᱚ ᱵᱚᱱ ᱜᱟᱞᱢᱟᱨᱟᱣᱟ᱾ ᱟᱨ ᱚᱱᱟ ᱞᱮᱠᱟᱛᱮ ᱟᱵᱚᱣᱟᱜ ᱡᱟᱦᱟᱸ ᱞᱟᱭᱤᱵᱷ ᱠᱞᱟᱥ ᱚᱸᱰᱮ ᱮᱛᱚᱦᱚᱵᱚᱜᱼᱟ᱾ ᱱᱚᱰᱮ ᱢᱤᱫᱴᱟᱝ ᱠᱟᱹᱦᱱᱤ, ᱢᱮᱱᱫᱚ ᱱᱚᱣᱟ ᱠᱟᱹᱦᱱᱤ ᱦᱚᱸ ᱜᱨᱮᱡᱩᱭᱮᱥᱚᱱ ᱞᱮᱵᱮᱞ ᱨᱮ ᱥᱤᱞᱮᱵᱟᱥ ᱞᱮᱠᱟᱛᱮ ᱥᱤᱞᱮᱠᱴ ᱢᱮᱱᱟᱜ ᱟᱠᱟᱫᱟ᱾ ᱦᱮᱸ, ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱥᱤᱠᱷᱱᱟᱹᱛ᱾ ᱩᱯᱮᱱ ᱠᱤᱥᱠᱩ ᱜᱚᱢᱠᱮ, ᱢᱮᱱᱫᱚ ᱠᱟᱹᱦᱱᱤᱠᱟᱨ, ᱱᱚᱣᱟ ᱠᱟᱹᱦᱱᱤ ᱫᱚᱭ ᱚᱞ ᱟᱠᱟᱫᱟ᱾ ᱛᱚ ᱚᱠᱟ ᱞᱮᱠᱟᱱᱟᱜ ᱠᱟᱹᱦᱱᱤ ᱠᱟᱱᱟ, ᱱᱚᱰᱮ ᱠᱟᱹᱦᱱᱤ ᱵᱚᱱ ᱯᱟᱲᱦᱟᱣ ᱞᱮᱱᱠᱷᱟᱱ ᱜᱮ ᱟᱵᱚ ᱵᱚᱱ ᱵᱟᱰᱟᱭ ᱧᱟᱢ ᱫᱟᱲᱮᱭᱟᱜᱼᱟ᱾ ᱟᱨ ᱱᱚᱰᱮ ᱡᱟᱦᱟᱸ ᱠᱟᱹᱦᱱᱤ ᱠᱟᱹᱴᱤᱡ ᱢᱮᱱᱟᱜ ᱟᱠᱟᱫ, ᱠᱟᱹᱦᱱᱤ ᱢᱟᱲᱟᱝ ᱨᱮ ᱱᱚᱰᱮ ᱥᱤᱠᱷᱱᱟᱹᱛ ᱠᱟᱹᱦᱱᱤ ᱧᱩᱛᱩᱢ ᱠᱟᱱᱟ, ᱟᱨ ᱩᱯᱮᱱ ᱠᱤᱥᱠᱩ᱾ ᱟᱨ ᱩᱯᱮᱱ ᱠᱤᱥᱠᱩᱣᱟᱜ ᱡᱟᱱᱟᱢ ᱫᱚ ᱯᱚᱥᱪᱤᱢ ᱵᱟᱝᱞᱟ ᱯᱚᱱᱚᱛ ᱨᱮᱭᱟᱜ ᱵᱟᱸᱠᱩᱲᱟ ᱡᱮᱞᱟ ᱛᱟᱹᱨᱤ ᱨᱮ ᱢᱮᱱᱟᱜ ᱨᱟᱭᱯᱩᱨ ᱛᱷᱟᱱᱟ ᱛᱷᱟᱹᱨᱤ ᱨᱮ ᱢᱮᱱᱟᱜ ᱪᱟᱹᱛᱨᱤ ᱟᱛᱳ ᱨᱮ᱾ ᱪᱷᱟᱹᱛᱨᱤ ᱟᱛᱳ ᱨᱮ 9 ᱰᱤᱥᱮᱢᱵᱚᱨ 1952 ᱤᱝᱨᱮᱡᱤ ᱥᱮᱨᱢᱟ ᱨᱮᱭ ᱦᱩᱭ ᱞᱮᱱ ᱛᱟᱭᱟ᱾ ᱱᱩᱭ ᱫᱚ 1977 ᱤᱝᱨᱮᱡᱤ ᱥᱮᱨᱢᱟ ᱨᱮ MLA ᱦᱩᱭ ᱞᱮᱱᱟᱭ ᱟᱨ ᱛᱟᱭᱚᱢ ᱛᱮ ᱨᱟᱥᱴᱨᱚ ᱢᱚᱱᱛᱨᱤ 2002 ᱞᱮᱠᱟᱛᱮ ᱠᱟᱹᱢᱤ ᱞᱮᱫᱟᱭ᱾ ᱱᱩᱭ ᱫᱚ ᱠᱚᱭᱮ ᱜᱟᱛᱟᱠ ᱥᱚᱨᱠᱟᱨ ᱨᱮᱱ ᱧᱩᱢᱟᱱᱤᱡ ᱠᱟᱹᱢᱤᱭᱟᱹ ᱛᱟᱦᱮᱸ ᱠᱟᱱᱟ᱾ ᱥᱮᱨᱢᱟ ᱤᱯᱤᱞ ᱚᱱᱚᱬᱦᱮ ᱯᱩᱛᱷᱤ ᱵᱟᱝᱞᱟ ᱞᱤᱯᱤᱛᱮ ᱪᱷᱟᱯᱟ ᱥᱚᱫᱚᱨ ᱞᱮᱱ ᱛᱟᱭᱟ᱾ ᱛᱚ ᱱᱚᱰᱮ ᱜᱮ, ᱱᱩᱱ ᱴᱩᱠᱩᱱ ᱜᱮ ᱱᱚᱰᱮ ᱡᱟᱦᱟᱸ ᱩᱯᱮᱱ ᱠᱤᱥᱠᱩ, ᱠᱟᱹᱦᱱᱤᱠᱟᱨ ᱚᱱᱚᱞᱤᱭᱟᱹ ᱢᱮᱱᱫᱚ ᱱᱚᱰᱮᱭᱟᱜ ᱩᱯᱨᱩᱢ ᱢᱮᱱᱫᱚ ᱠᱷᱟᱴᱚ ᱛᱮ ᱩᱯᱨᱩᱢ ᱱᱚᱰᱮ ᱢᱮᱱᱟᱜ ᱟᱠᱟᱫ ᱛᱟᱭᱟ᱾ ᱦᱮᱸᱥᱮ? ᱱᱩᱭ ᱫᱚ ᱢᱤᱫᱴᱟᱝ ᱨᱟᱡᱽᱱᱤᱛᱤ ᱥᱮ ᱯᱚᱞᱤᱴᱤᱥᱤᱭᱟᱱ ᱦᱚᱲ ᱠᱟᱱᱟᱭ ᱵᱟ ᱦᱚᱲᱮ ᱛᱟᱦᱮᱸ ᱠᱟᱱᱟ᱾ ᱛᱚ ᱩᱱᱤᱭᱟᱜ ᱡᱟᱦᱟᱸ ᱮᱢᱮᱞᱮ ᱚᱠᱟ ᱚᱠᱛᱮ ᱛᱟᱦᱮᱸ ᱠᱟᱱᱟ? 1977᱾ ᱦᱮᱸ, ᱟᱨ ᱨᱟᱥᱴᱨᱚ ᱢᱚᱱᱛᱨᱤ 2002 ᱞᱮᱠᱟᱛᱮᱭ ᱠᱟᱹᱢᱤ ᱞᱮᱫᱟᱭ᱾ ᱟᱨ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱥᱮᱨᱢᱟ ᱤᱯᱤᱞ ᱚᱱᱚᱬᱦᱮ ᱯᱩᱛᱷᱤ ᱢᱤᱫᱴᱟᱝ ᱚᱱᱚᱬᱦᱮ ᱯᱩᱛᱷᱤ ᱪᱷᱟᱯᱟ ᱥᱚᱫᱚᱨ ᱞᱮᱱ ᱛᱟᱭᱟ᱾ ᱚᱱᱟ ᱫᱚ ᱦᱩᱭᱩᱜ ᱠᱟᱱᱟ ᱥᱮᱨᱢᱟ ᱤᱯᱤᱞ ᱚᱱᱚᱬᱦᱮ ᱯᱩᱛᱷᱤ᱾ ᱚᱱᱟ ᱫᱚ ᱵᱟᱝᱞᱟ ᱞᱤᱯᱤ ᱛᱮᱭ ᱪᱷᱟᱯᱟ ᱥᱚᱫᱚᱨ ᱟᱠᱟᱫᱟ᱾ ᱛᱚ ᱱᱚᱰᱮ ᱠᱷᱚᱱ ᱱᱚᱣᱟ ᱴᱩᱠᱩ ᱜᱮ ᱩᱱᱤᱭᱟᱜ ᱤᱫᱤ ᱠᱟᱛᱮ ᱵᱚᱱ ᱵᱟᱰᱟᱭ ᱫᱟᱲᱮᱭᱟᱜ ᱠᱟᱱᱟ᱾ ᱟᱨ ᱱᱚᱣᱟ ᱡᱟᱦᱟᱸ ᱠᱟᱹᱦᱱᱤ ᱛᱟᱭ, ᱛᱚ ᱥᱩᱫᱷᱩ ᱚᱱᱚᱬᱦᱮ ᱫᱚ ᱵᱟᱝ ᱠᱟᱱᱟ, ᱥᱟᱱᱛᱟᱲᱤ ᱥᱟᱶᱦᱮᱫ ᱨᱮᱱᱟᱜ ᱡᱟᱦᱟᱸ ᱠᱚ ᱟᱭᱟᱜ ᱢᱚᱱᱮᱨᱮ ᱪᱤᱠᱟᱹ ᱠᱟᱱᱟ, ᱩᱭᱦᱟᱹᱨ ᱥᱮ ᱪᱤᱱᱛᱟᱹ ᱵᱷᱟᱵᱽᱱᱟ ᱛᱮ ᱪᱤᱠᱟᱹ ᱠᱟᱫᱟᱭ, ᱚᱱᱚᱬᱦᱮ, ᱠᱟᱹᱦᱱᱤ, ᱟᱨᱚ ᱚᱱᱠᱟᱱᱟᱜ ᱟᱨᱚ ᱟᱭᱢᱟ ᱠᱤᱪᱷᱩ ᱥᱟᱶᱦᱮᱫ ᱡᱚᱛᱚᱴᱟ ᱥᱚᱢᱵᱷᱚᱵ ᱫᱟᱲᱮ ᱠᱟᱣᱫᱟ ᱥᱟᱱᱛᱟᱲ ᱥᱟᱶᱦᱮᱫ ᱪᱟᱨᱪᱟᱣ ᱨᱮ ᱥᱮ ᱦᱟᱨᱟ ᱵᱩᱨᱩ ᱞᱟᱹᱜᱤᱫ ᱛᱮ ᱥᱟᱶᱦᱮᱫ ᱮ ᱜᱟᱵᱟᱱ ᱟᱠᱟᱫᱟ᱾ ᱛᱚ ᱱᱚᱣᱟ ᱡᱟᱦᱟᱸ ᱥᱤᱠᱷᱱᱟᱹᱛ ᱠᱟᱹᱦᱱᱤ ᱠᱟᱱ ᱛᱟᱭᱟ, ᱱᱚᱣᱟ ᱥᱤᱠᱷᱱᱟᱹᱛ ᱠᱟᱹᱦᱱᱤ ᱵᱚᱱ ᱧᱮᱞᱟ ᱚᱠᱟ ᱞᱮᱠᱟᱱ ᱥᱤᱠᱷᱱᱟᱹᱛ ᱟᱵᱚ ᱥᱟᱱᱛᱟᱲ ᱥᱟᱶᱛᱟ ᱨᱮᱱᱟᱜ ᱦᱩᱭᱩᱜ ᱥᱮ ᱢᱟᱹᱱᱢᱤ ᱜᱟᱛᱟᱠ ᱨᱮᱱᱟᱜ ᱦᱩᱭᱩᱜ, ᱚᱠᱟ ᱞᱮᱠᱟᱱᱟᱜ ᱟᱭᱟᱜ ᱥᱤᱠᱷᱱᱟᱹᱛ ᱠᱟᱛᱷᱟ ᱱᱚᱰᱮᱭ ᱱᱚᱣᱟ ᱠᱟᱹᱦᱱᱤ ᱛᱟᱞᱟᱛᱮᱭ ᱯᱷᱩᱴᱮᱞ ᱥᱚᱫᱚᱨ ᱦᱚᱪᱚ ᱟᱠᱟᱫᱟ᱾ ᱦᱮᱸ ᱥᱮ? ᱱᱚᱰᱮ ᱞᱟᱹᱭᱫᱟᱭ ᱡᱮ ᱟᱛᱳ ᱧᱩᱛᱩᱢ ᱵᱟᱲᱮᱰᱤ, ᱨᱟᱹᱥᱤ ᱟᱛᱳ ᱵᱟᱝ ᱵᱟᱝᱛᱮ 100 ᱠᱷᱚᱱ ᱦᱚᱸ ᱵᱟᱹᱲᱛᱤ ᱜᱟᱱ ᱚᱲᱟᱜ ᱫᱚ ᱢᱮᱱᱟᱜᱼᱟ᱾ ᱨᱮᱸᱜᱮᱡ ᱠᱤᱥᱟᱹᱲ ᱥᱟᱱᱟᱢ ᱞᱮᱠᱟᱱ ᱦᱚᱲ ᱜᱮ ᱢᱮᱱᱟᱜ ᱠᱚᱣᱟ, ᱛᱚᱵᱮ ᱠᱤᱥᱟᱹᱲ ᱢᱮᱱᱛᱮ ᱫᱚ ᱵᱟᱨᱭᱟ ᱠᱟᱰᱟ ᱱᱟᱦᱮᱞ ᱫᱷᱟᱹᱵᱤᱡ ᱨᱮᱱ ᱪᱟᱹᱥᱤ ᱦᱚᱲ᱾ ᱦᱚᱲ ᱟᱛᱳ ᱠᱚᱨᱮ ᱫᱚᱠᱚ ᱩᱱᱠᱩ ᱜᱮ ᱚᱱᱰᱷᱮᱞ ᱠᱤᱥᱟᱹᱲ᱾ ᱛᱚ ᱥᱮᱫᱟᱭ ᱚᱠᱛᱚ ᱨᱮᱱᱟᱜ ᱡᱟᱦᱟᱸ ᱠᱤᱥᱟᱹᱲ ᱦᱚᱲᱟᱜ ᱡᱟᱦᱟᱸ ᱩᱯᱨᱩᱢ ᱥᱮ ᱠᱤᱥᱟᱹᱲ ᱢᱮᱱᱛᱮ ᱚᱠᱚᱭ ᱵᱚᱱ ᱵᱟᱰᱟᱭ ᱠᱚ ᱛᱟᱦᱮᱸᱫ, ᱛᱚ ᱱᱚᱰᱮ ᱱᱚᱣᱟ ᱠᱟᱹᱦᱱᱤ ᱛᱟᱞᱟᱛᱮ ᱢᱮᱱᱫᱚ ᱥᱮᱫᱟᱭ ᱨᱮᱱᱟᱜ ᱡᱟᱦᱟᱸ ᱠᱟᱛᱷᱟ ᱵᱟ ᱩᱱ ᱚᱠᱛᱚ ᱨᱮᱱᱟᱜ ᱡᱟᱦᱟᱸ ᱠᱟᱛᱷᱟ ᱠᱟᱱᱟ, ᱛᱚ ᱠᱤᱥᱟᱹᱲ ᱢᱮᱱᱛᱮ ᱚᱠᱚᱭ ᱵᱚᱱ ᱢᱮᱛᱟ ᱠᱚ ᱠᱟᱱ ᱛᱟᱦᱮᱸᱫ ᱠᱟᱱᱟ ᱥᱮᱫᱟᱭ᱾ ᱟᱨ ᱱᱤᱛᱚᱜ ᱚᱠᱟ ᱞᱮᱠᱟᱱ ᱜᱷᱟᱨᱚᱸᱡᱽ ᱥᱮ ᱯᱚᱨᱤᱵᱟᱨ ᱨᱮᱱ ᱦᱚᱲ ᱠᱚ ᱟᱵᱚ ᱠᱤᱥᱟᱹᱲ ᱢᱮᱱᱛᱮ ᱵᱚᱱ ᱢᱮᱱᱮᱫ ᱠᱚᱣᱟ᱾ ᱦᱮᱸ, ᱛᱚ ᱱᱚᱰᱮ ᱞᱟᱹᱭᱫᱟ, ᱟᱛᱳ ᱨᱮᱱ ᱱᱚᱝᱠᱟᱱ ᱠᱤᱥᱟᱹᱲ ᱥᱚᱢᱟᱭ ᱫᱚ ᱟᱨᱦᱚᱸ ᱟᱛᱳ ᱢᱟᱹᱡᱷᱤ ᱧᱩᱛᱩᱢᱟᱱ ᱢᱤᱫᱴᱟᱝ ᱢᱟᱦᱟᱨᱟᱭ ᱟᱹᱜᱩ ᱟᱠᱟᱫᱮᱭᱟ᱾ ᱠᱟᱰᱟ ᱱᱟᱦᱮᱞ ᱥᱤᱭᱳᱜ ᱚᱛ ᱡᱮᱢᱚᱱ ᱛᱮᱢᱚᱱ ᱞᱤᱪᱟᱹᱲ ᱢᱟᱨᱦᱟ ᱛᱮᱫᱚ ᱵᱟᱝ ᱜᱟᱱᱚᱜᱼᱟ᱾ ᱱᱟᱦᱮᱞ ᱰᱚᱴᱟ ᱜᱮ ᱵᱟᱭ ᱚᱛᱟ ᱴᱟᱨᱦᱟᱣ ᱫᱟᱲᱮᱭᱟᱜᱼᱟ᱾ ᱢᱟᱨᱦᱟᱣᱟᱜ ᱠᱟᱹᱢᱤ ᱧᱮᱞ ᱠᱟᱛᱮ ᱥᱚᱢᱟᱭ ᱫᱚ ᱠᱩᱥᱤ ᱜᱮ᱾ ᱪᱮᱫᱟᱜ ᱥᱮ ᱱᱚᱣᱟ ᱠᱚ ᱨᱮᱢᱟ ᱱᱮᱛᱟᱨ ᱫᱚ ᱢᱮᱨᱚᱢ ᱜᱩᱯᱤ ᱢᱟᱨᱦᱟ ᱜᱮ ᱵᱟᱢ ᱧᱟᱢ ᱠᱚ, ᱡᱷᱚᱛᱚ ᱥᱠᱩᱞ ᱠᱚ ᱠᱳᱞᱮᱫ ᱠᱚᱣᱟ᱾ ᱦᱮᱸ ᱥᱮ? ᱛᱚ ᱱᱚᱣᱟ ᱠᱟᱛᱷᱟ ᱦᱚᱸ ᱥᱟᱹᱨᱤ ᱠᱟᱱᱟ ᱡᱮ ᱥᱮᱫᱟᱭ ᱫᱚ ᱢᱤᱫᱴᱟᱝ ᱚᱱᱠᱟᱱᱟᱜ ᱨᱮᱸᱜᱮᱡ ᱥᱮ ᱟᱱᱟᱴ ᱮᱴᱠᱮᱴᱚᱬᱮ ᱨᱮᱱᱟᱜ ᱚᱵᱚᱥᱛᱷᱟ ᱛᱟᱦᱮᱸ ᱠᱟᱱᱟ ᱡᱟᱦᱟᱸᱭ ᱠᱚᱣᱟᱜ᱾ ᱛᱚ ᱩᱱᱠᱩ ᱱᱤᱛᱚᱜ ᱪᱤᱠᱟᱹ ᱠᱟᱱᱟ ᱠᱚ, ᱵᱟᱹᱭ ᱵᱟᱹᱭ ᱛᱮ ᱢᱤᱫᱴᱟᱝ ᱥᱟᱶᱛᱟ ᱨᱮᱦᱚᱸ ᱟᱹᱨᱩ ᱯᱷᱮᱨᱟᱣ ᱠᱟᱱᱟ ᱟᱨ ᱩᱱᱠᱩ ᱚᱲᱟᱜ ᱨᱮᱱᱟᱜ ᱡᱟᱦᱟᱸ ᱠᱟᱹᱣᱰᱤ ᱥᱮ ᱮᱱᱮᱴ ᱡᱚᱢ ᱧᱩ ᱨᱮᱱᱟᱜ ᱮᱴᱠᱮᱴᱚᱬᱮ ᱛᱟᱦᱮᱸ ᱠᱟᱱᱟ, ᱚᱱᱟ ᱠᱷᱚᱱ ᱦᱚᱸ ᱠᱤᱱᱛᱩ ᱩᱱᱠᱩ ᱫᱚ ᱪᱤᱠᱟᱹ ᱠᱟᱱᱟ, ᱠᱟᱹᱴᱤᱡ ᱠᱚ ᱟᱹᱨᱩ ᱯᱷᱮᱨᱟᱣ ᱟᱠᱟᱫ ᱛᱟᱠᱚᱣᱟ ᱜᱷᱟᱨᱚᱸᱡᱽ᱾ ᱛᱚ ᱚᱱᱟ ᱞᱮᱠᱟᱛᱮ ᱱᱚᱰᱮ ᱞᱟᱹᱭ ᱫᱟᱭ ᱡᱮ ᱱᱟᱦᱟᱜ ᱫᱚ ᱡᱮ ᱢᱟᱨᱦᱟ ᱠᱚᱫᱚ ᱠᱤᱱᱛᱩ ᱵᱟᱠᱚ ᱧᱟᱯᱟᱢ ᱠᱟᱱᱟ, ᱥᱟᱱᱟᱢ ᱜᱤᱫᱽᱨᱟᱹ ᱜᱮ ᱥᱠᱩᱞ ᱛᱮᱠᱚ ᱪᱤᱠᱟᱹᱜ ᱠᱟᱱᱟ, ᱚᱞᱚᱜ ᱯᱟᱲᱦᱟᱣ ᱞᱟᱹᱜᱤᱫ ᱛᱮ, ᱚᱞᱚᱜ ᱯᱟᱲᱦᱟᱣ ᱥᱮᱬᱟ ᱞᱟᱹᱜᱤᱫ ᱛᱮᱠᱚ ᱪᱟᱞᱟᱜ ᱠᱟᱱᱟ ᱥᱮᱠᱚ ᱠᱳᱞᱮᱫ ᱠᱚᱣᱟ ᱚᱲᱟᱜ ᱦᱚᱲ ᱦᱚᱸ᱾ ᱛᱚ ᱱᱚᱣᱟ ᱡᱟᱦᱟᱸ ᱠᱟᱹᱦᱱᱤ ᱠᱟᱱᱟ, ᱥᱮᱫᱟᱭ ᱚᱠᱛᱚ ᱨᱮᱱᱟᱜ ᱠᱟᱹᱦᱱᱤ ᱠᱟᱱᱟ, ᱢᱮᱱᱫᱚ ᱩᱱ ᱚᱠᱛᱚ ᱫᱚ ᱪᱤᱠᱟᱹ ᱡᱮ ᱚᱱᱠᱟᱱᱟᱜ ᱚᱞᱚᱜ ᱯᱟᱲᱦᱟᱣ ᱨᱮᱱᱟᱜ ᱥᱩᱡᱳᱜᱽ ᱥᱩᱵᱤᱫᱷᱟ ᱥᱮ ᱥᱟᱱᱛᱟᱲ ᱠᱚ ᱚᱱᱠᱟ ᱚᱞᱚᱜ ᱯᱟᱲᱦᱟᱣ ᱨᱮᱱᱟᱜ ᱥᱩᱡᱳᱜᱽ ᱥᱩᱵᱤᱫᱷᱟ ᱥᱮ ᱚᱲᱟᱜ ᱨᱮᱱᱟᱜ ᱡᱟᱦᱟᱸ ᱟᱨᱛᱷᱤᱠ ᱠᱚᱥᱴᱚ ᱥᱮ ᱮᱴᱠᱮᱴᱚᱬᱮ ᱛᱟᱦᱮᱸ ᱠᱟᱱᱟ, ᱚᱱᱟ ᱦᱚᱛᱮᱡ ᱛᱮ ᱵᱟᱝ ᱠᱚ ᱯᱟᱲᱦᱟᱣ ᱫᱟᱲᱮᱭᱟᱜ ᱛᱟᱦᱮᱸ ᱠᱟᱱᱟ᱾ ᱦᱮᱸ, ᱛᱟᱨᱯᱚᱨᱮ ᱱᱚᱰᱮ ᱪᱮᱫ ᱞᱟᱹᱭᱫᱟᱭ ᱡᱮ ᱡᱷᱟᱹᱵᱩᱲ ᱦᱚᱸ ᱥᱮᱫᱟᱭ ᱠᱷᱚᱱ ᱟᱡᱟᱜ ᱠᱟᱹᱢᱤ ᱵᱷᱮᱫ ᱨᱮᱜᱮᱭ ᱛᱟᱦᱮᱱᱟ᱾ ᱠᱟᱰᱟ ᱢᱟᱨᱦᱟ ᱚᱠᱛᱚ ᱵᱮᱜᱚᱨ ᱜᱟᱛᱮ ᱠᱚ ᱥᱟᱶ ᱜᱟᱛᱮ ᱨᱮᱭᱟᱜ ᱚᱠᱛᱚ ᱜᱮ ᱵᱟᱹᱱᱩᱜ ᱛᱟᱭ᱾ ᱮᱥᱠᱟᱨ ᱜᱮ ᱛᱟᱦᱮᱱ ᱚᱠᱛᱚ ᱫᱚ ᱟᱭᱤᱡ ᱢᱚᱱᱮᱛᱮᱭ ᱛᱤᱨᱭᱳᱭ ᱚᱨᱚᱝᱟ᱾ ᱚᱱᱟ ᱟᱛᱳ ᱨᱤᱱᱤᱡ ᱢᱤᱫ ᱨᱮᱸᱜᱮᱡ ᱠᱩᱲᱤ ᱜᱤᱫᱽᱨᱟᱹ ᱯᱟᱹᱱᱤ᱾ ᱦᱮᱸ, ᱱᱚᱰᱮ ᱛᱟᱦᱚᱞᱮ ᱪᱩᱛ ᱞᱮᱠᱟᱛᱮ ᱯᱟᱹᱱᱤ ᱨᱮᱭᱟᱜ ᱠᱟᱛᱷᱟ ᱵᱟᱰᱟᱭ ᱧᱟᱢᱚᱜ ᱠᱟᱱᱟ᱾ ᱦᱮᱸ, ᱛᱚ ᱯᱟᱹᱱᱤ ᱟᱨ ᱡᱷᱟᱹᱵᱩᱲ, ᱦᱮᱸ ᱥᱮ, ᱱᱚᱰᱮ ᱡᱷᱟᱹᱵᱩᱲ, ᱱᱚᱰᱮ ᱠᱟᱛᱷᱟ ᱵᱟᱨᱭᱟ ᱧᱟᱢ ᱠᱮᱫᱟ ᱵᱚᱱ, ᱡᱷᱟᱹᱵᱩᱲ ᱟᱨ ᱯᱟᱹᱱᱤ᱾ ᱛᱚ ᱠᱟᱹᱦᱱᱤ ᱨᱮᱱ ᱱᱩᱠᱤᱱᱟᱜ ᱡᱟᱦᱟᱸ ᱪᱚᱨᱤᱛ ᱥᱮ ᱧᱩᱛᱩᱢ ᱞᱮᱠᱟᱛᱮ ᱱᱩᱠᱤᱱ ᱵᱚᱱ ᱵᱟᱰᱟᱭ ᱧᱟᱢ ᱫᱟᱲᱮᱭᱟᱠᱤᱱ ᱠᱟᱱᱟ᱾ ᱛᱚ ᱚᱱᱟ ᱞᱮᱠᱟᱛᱮ ᱱᱚᱰᱮ ᱵᱟᱰᱟᱭᱚᱜ ᱠᱟᱱᱟ ᱡᱮ ᱡᱷᱟᱹᱵᱩᱲ ᱟᱨ ᱯᱟᱹᱱᱤᱭᱟᱜ ᱠᱟᱛᱷᱟ ᱵᱚᱱ ᱵᱟᱰᱟᱭ ᱧᱟᱢ ᱠᱮᱫᱟ᱾ ᱤᱱᱟᱹ ᱯᱚᱨᱮ ᱪᱮᱫ ᱞᱮᱫᱟᱭ, ᱨᱮᱸᱜᱮᱡ ᱡᱟᱞᱟᱛᱮ ᱮᱸᱜᱟᱛ ᱟᱯᱟᱛ ᱥᱟᱶ ᱱᱟᱞᱦᱟ ᱛᱩᱢᱟᱹᱞ ᱠᱟᱛᱮᱫ ᱟᱹᱥᱩᱞᱚᱜ ᱠᱷᱟᱹᱛᱤᱨ ᱜᱮ ᱱᱟᱢᱟᱞ ᱡᱷᱟᱢᱟᱞ ᱠᱟᱛᱮᱫ ᱫᱤᱱ ᱠᱷᱮᱢᱟᱣ ᱦᱩᱭ ᱟᱠᱟᱱ ᱛᱟᱭᱟ᱾ ᱱᱮᱵᱮᱛᱟᱨ ᱫᱚ ᱠᱟᱸᱥᱟᱭ ᱱᱟᱹᱭ ᱛᱚᱞ ᱫᱟᱜ ᱛᱮ ᱵᱟᱨᱭᱟ ᱠᱟᱛᱮᱫ ᱟᱵᱟᱫ ᱦᱩᱭᱩᱜ ᱠᱟᱱᱛᱮ ᱱᱟᱢᱟᱞ ᱡᱷᱟᱢᱟᱞ ᱥᱮᱱᱚᱜ ᱵᱟᱝ ᱦᱩᱭᱩᱜ ᱠᱟᱱ ᱛᱟᱠᱚᱣᱟ᱾ ᱚᱱᱟ ᱵᱮᱜᱚᱨ ᱯᱚᱧᱪᱟᱭᱮᱛ ᱠᱷᱚᱱ ᱟᱠᱚ ᱦᱚᱸ 2 ᱵᱤᱜᱷᱟᱹ 2 ᱵᱤᱜᱷᱟᱹ ᱦᱟᱥᱟ ᱠᱚ ᱧᱟᱢ ᱟᱠᱟᱫᱟ᱾ ᱦᱟᱥᱟ ᱠᱚ ᱧᱟᱢ ᱟᱠᱟᱫᱟ ᱠᱷᱟᱹᱛᱤᱨ ᱠᱤᱥᱟᱹᱬ ᱠᱟᱹᱢᱤ ᱢᱮᱥᱟᱢᱤᱥᱤ ᱫᱟᱜ ᱢᱟᱹᱰᱤ ᱠᱟᱱ ᱜᱮᱭᱟ ᱠᱚ᱾ 2 ᱥᱮᱨᱢᱟ ᱢᱟᱲᱟᱝ ᱵᱟᱸᱠᱩᱲᱟ ᱡᱮᱞᱟ ᱡᱟᱠᱟᱛ ᱜᱮ ᱢᱩᱨᱩᱠ ᱡᱟᱨᱯᱟ ᱢᱩᱪᱟᱹᱫ ᱞᱟᱹᱜᱤᱫ, ᱦᱮᱸ, ᱥᱟᱠᱷᱚᱨᱚᱛᱟ ᱨᱮᱭᱟᱜ ᱠᱟᱹᱢᱤ ᱮᱛᱚᱦᱚᱵ ᱮᱱᱠᱷᱟᱱ ᱮᱸᱜᱟᱛ ᱥᱟᱶᱛᱮ ᱯᱟᱹᱱᱤ ᱦᱚᱸ ᱥᱤᱸᱜᱟᱹᱲ ᱟᱠᱷᱲᱟ ᱨᱮᱭ ᱥᱮᱞᱮᱫ ᱞᱮᱱᱟ᱾ ᱪᱮᱫᱟᱜ ᱥᱮ ᱜᱤᱫᱽᱨᱟᱹ ᱩᱢᱮᱨ ᱨᱮᱱᱟᱜ ᱠᱟᱛᱷᱟᱭ ᱫᱤᱥᱟᱹ ᱞᱮᱠᱷᱟᱱ ᱩᱭᱦᱟᱹᱨ ᱧᱟᱢᱮᱫ ᱟᱭ ᱪᱮᱫ ᱞᱮᱠᱟ ᱡᱮ ᱟᱡ ᱢᱮᱨᱚᱢ ᱜᱩᱯᱤ ᱦᱩᱭᱩᱜ ᱛᱟᱭᱟ ᱟᱨ ᱟᱛᱳ ᱨᱮᱱ ᱢᱟᱹᱡᱷᱤ ᱦᱚᱯᱚᱱ ᱮᱨᱟ ᱥᱟᱶᱛᱮ ᱟᱭᱢᱟ ᱠᱩᱲᱤ ᱜᱤᱫᱽᱨᱟᱹ, ᱠᱚᱲᱟ ᱜᱤᱫᱽᱨᱟᱹ ᱚᱞᱚᱜ ᱠᱚ ᱪᱟᱞᱟᱜᱼᱟ᱾ ᱢᱟᱸᱡᱟᱱ ᱵᱮᱲᱟ ᱫᱚ ᱨᱟᱹᱥᱠᱟᱹ ᱥᱟᱞᱟᱜ ᱠᱚ ᱮᱱᱮᱡ ᱡᱚᱝᱟ᱾ ᱟᱡ ᱦᱚᱸ ᱩᱱᱠᱩ ᱥᱟᱞᱟᱜ ᱚᱞᱚᱜ ᱥᱮᱱᱚᱜ ᱥᱟᱱᱟᱭᱮ ᱨᱮᱦᱚᱸ ᱟᱡ ᱵᱟᱵᱟ ᱴᱷᱮᱱ ᱟᱸᱡᱚᱢ ᱟᱠᱟᱫᱟᱭ ᱪᱮᱫ ᱦᱩᱭᱩᱜᱼᱟ ᱠᱩᱲᱤ ᱜᱤᱫᱽᱨᱟᱹ ᱚᱞᱚᱜ ᱥᱮᱬᱟ ᱠᱟᱛᱮᱫ᱾ ᱥᱮ ᱛᱚ ᱦᱚᱲ ᱦᱚᱲᱟᱜ ᱜᱩᱨᱤᱡ ᱜᱤᱰᱤ ᱜᱮ ᱪᱟᱞᱟᱜ ᱦᱩᱭᱩᱜ᱾ ᱛᱟᱪᱷᱟᱲᱟ ᱟᱵᱚ ᱫᱚᱵᱚᱱ ᱨᱮᱸᱜᱮᱡ ᱜᱮᱭᱟ᱾ ᱦᱮᱸ, ᱚᱞᱚᱜ ᱯᱟᱲᱦᱟᱣ ᱫᱚ ᱟᱵᱚ ᱞᱟᱹᱜᱤᱫ ᱫᱚ ᱵᱟᱝ ᱠᱟᱱᱟ᱾ ᱱᱚᱰᱮ ᱢᱤᱫᱴᱟᱝ ᱡᱟᱦᱟᱸ ᱵᱚᱱ ᱧᱮᱞ ᱫᱟᱲᱮᱭᱟᱜ ᱠᱟᱱᱟ ᱤᱱᱵᱷᱟᱨᱴᱮᱰ ᱠᱚᱢᱟ, ᱡᱮ ᱱᱚᱜᱼᱚᱭ ᱱᱚᱰᱮ ᱦᱮᱱᱟᱜ ᱟᱠᱟᱫᱟ ᱪᱮᱫ ᱦᱩᱭᱩᱜᱼᱟ, ᱦᱮᱸ ᱥᱮ, ᱚᱱᱟ ᱞᱟᱭᱤᱱ ᱨᱮᱵᱚᱱ ᱧᱮᱞ ᱫᱟᱲᱮᱭᱟᱜ ᱠᱟᱱᱟ ᱡᱮ ᱡᱟᱦᱟᱸ ᱫᱚ ᱞᱟᱹᱭᱫᱟ ᱪᱮᱫ ᱦᱩᱭᱩᱜᱼᱟ ᱠᱩᱲᱤ ᱜᱤᱫᱽᱨᱟᱹ ᱚᱞᱚᱜ ᱥᱮᱬᱟ ᱠᱟᱛᱮᱫ, ᱥᱮᱭ ᱛᱚ ᱦᱚᱲ ᱚᱲᱟᱜ ᱜᱩᱨᱤᱡ ᱜᱤᱰᱤ ᱪᱟᱞᱟᱜ ᱦᱩᱭᱩᱜᱼᱟ᱾ ᱛᱟᱪᱷᱟᱲᱟ ᱟᱵᱚ ᱫᱚᱵᱚᱱ ᱨᱮᱸᱜᱮᱡ ᱜᱮᱭᱟ, ᱚᱞᱚᱜ ᱯᱟᱲᱦᱟᱣ ᱫᱚ ᱟᱵᱚ ᱞᱟᱹᱜᱤᱫ ᱫᱚ ᱵᱟᱝ ᱠᱟᱱᱟ᱾ ᱢᱮᱱᱫᱚ ᱦᱚᱭᱛᱚ ᱱᱩᱭ ᱯᱟᱹᱱᱤ ᱟᱡ ᱵᱟᱵᱟ ᱩᱱᱤᱭᱟᱜ ᱡᱟᱦᱟᱸ ᱞᱮᱠᱟᱱ ᱩᱭᱦᱟᱹᱨ ᱵᱷᱟᱵᱽᱱᱟ ᱠᱟᱱᱟ, ᱦᱚᱭᱛᱚ ᱩᱱ ᱚᱠᱛᱚ ᱥᱮᱫᱟᱭ ᱨᱮᱱ ᱦᱚᱲ ᱠᱚ ᱥᱮ ᱢᱟᱹᱱᱢᱤ ᱠᱚ ᱚᱱᱠᱟ ᱠᱚ ᱩᱭᱦᱟᱹᱨ ᱵᱷᱟᱵᱽᱱᱟᱭᱮᱫ ᱛᱟᱦᱮᱸ ᱠᱟᱱᱟ, ᱚᱞᱚᱜ ᱯᱟᱲᱦᱟᱣ ᱠᱟᱛᱮ ᱪᱮᱫ ᱦᱩᱭᱩᱜᱼᱟ, ᱠᱟᱹᱢᱤ ᱡᱚᱢ ᱢᱮ, ᱧᱩᱭ ᱢᱮ, ᱠᱟᱹᱢᱤ ᱢᱮ, ᱟᱨ ᱚᱱᱠᱟ ᱠᱟᱛᱮ ᱱᱤᱡᱮᱨᱟᱜ ᱡᱤᱭᱚᱱ ᱠᱷᱟᱸᱰᱟᱣ ᱨᱮᱱᱟᱜ ᱡᱟᱦᱟᱸ ᱟᱠᱚ ᱠᱚ ᱵᱟᱰᱟᱭ ᱛᱟᱦᱮᱸᱫ, ᱚᱱᱟᱜᱮ ᱟᱠᱚᱨᱮᱱ ᱜᱤᱫᱽᱨᱟᱹ ᱦᱚᱸᱠᱚ ᱪᱮᱫ ᱟᱠᱚ ᱛᱟᱦᱮᱸᱫ ᱠᱟᱱᱟ᱾ ᱡᱮᱦᱮᱛᱩ ᱱᱤᱛᱚᱜ ᱥᱚᱥᱱᱚᱜ ᱥᱮ ᱥᱚᱵᱷᱭᱚᱛᱟ ᱟᱹᱨᱩ ᱯᱷᱮᱨᱟᱣ ᱠᱟᱱᱟ, ᱢᱟᱹᱱᱢᱤ ᱠᱚᱣᱟᱜ ᱥᱟᱱᱟᱢᱟᱜ ᱜᱮ ᱪᱤᱠᱟᱹᱜ ᱠᱟᱱᱟ, ᱟᱹᱨᱩ ᱯᱷᱮᱨᱟᱜ ᱠᱟᱱᱟ᱾ ᱟᱨ ᱱᱤᱛᱚᱜ ᱚᱠᱛᱚ ᱨᱮ ᱡᱩᱫᱤ ᱵᱚᱱ ᱧᱮᱞᱟ, ᱥᱮᱪᱮᱫ ᱵᱟᱝᱠᱷᱟᱱ ᱚᱠᱟ ᱠᱟᱹᱢᱤ ᱦᱚᱸ ᱵᱟᱝᱜᱮᱢ ᱫᱟᱲᱮᱭᱟᱜᱼᱟ ᱥᱮ ᱵᱟᱢ ᱠᱚᱨᱟᱣ ᱫᱟᱲᱮᱭᱟᱜᱼᱟ᱾ ᱟᱨ ᱵᱟᱝᱠᱷᱟᱱ ᱚᱱᱟ ᱥᱮᱪᱮᱫ ᱡᱩᱫᱤ ᱵᱟᱹᱱᱩᱜ ᱛᱟᱢᱟ, ᱟᱢ ᱫᱚ ᱚᱠᱟ ᱞᱮᱠᱟᱱ ᱠᱟᱹᱢᱤ ᱨᱮᱦᱚᱸ ᱟᱢ ᱫᱚ ᱦᱚᱲ ᱫᱚ ᱵᱟᱝ ᱠᱚ ᱦᱚᱦᱚᱣᱟᱢᱟ, ᱦᱮᱸ ᱥᱮ? ᱛᱚ, ᱱᱚᱝᱠᱟᱱᱟᱜ ᱢᱤᱫᱴᱟᱝ ᱚᱵᱚᱥᱛᱷᱟ ᱠᱟᱱᱟ ᱱᱤᱛᱚᱜ ᱱᱟᱦᱟᱜ ᱚᱠᱛᱚ ᱨᱮ᱾ ᱛᱟᱨᱯᱚᱨᱮ ᱪᱮᱫ ᱮ ᱞᱟᱹᱭᱮᱫ ᱠᱟᱱᱟ, ᱛᱟᱨᱯᱚᱨᱮ ᱠᱟᱱᱟ ᱵᱚᱱ, ᱠᱟᱹᱦᱱᱤ ᱵᱚᱱ ᱯᱟᱲᱦᱟᱣ ᱢᱩᱪᱟᱹᱫ ᱞᱮᱜᱮ, ᱛᱟᱨᱯᱚᱨᱮ ᱱᱚᱣᱟ ᱨᱮᱱᱟᱜ ᱜᱟᱹᱦᱤᱨ ᱛᱮᱫ ᱵᱚᱱ ᱜᱟᱞᱚᱪᱟ᱾ ᱛᱟᱨᱯᱚᱨᱮ ᱱᱚᱰᱮ ᱞᱟᱹᱭ ᱫᱟᱭ ᱡᱮ ᱜᱤᱫᱽᱨᱟᱹ ᱩᱢᱮᱨ ᱨᱮᱫᱚ ᱚᱱᱠᱟ ᱟᱠᱚ ᱨᱮᱱᱟᱜ ᱪᱮᱫ ᱦᱚᱸ ᱵᱟᱭ ᱨᱚᱲ ᱨᱩᱣᱟᱹᱲ ᱟᱠᱟᱫ ᱨᱮᱦᱚᱸ, ᱱᱮᱛᱟᱨ ᱚᱱᱠᱟ ᱫᱚ ᱚᱱᱟ ᱠᱚ ᱠᱟᱛᱷᱟᱭ ᱫᱤᱥᱟᱹ ᱟᱜ ᱞᱮᱠᱷᱟᱱ ᱢᱮᱫ ᱫᱟᱜ ᱜᱮ ᱯᱮᱲᱮ ᱯᱮᱲᱮᱜ ᱛᱟᱭᱟ᱾ ᱩᱭᱦᱟᱹᱨ ᱵᱟᱲᱟᱭᱟᱭ, ᱪᱮᱫᱟᱜ ᱟᱠᱚ ᱫᱚᱠᱚ ᱨᱮᱸᱜᱮᱡ ᱜᱮᱭᱟ, ᱪᱮᱫᱟᱜ ᱚᱞᱚᱜ ᱫᱚ ᱟᱠᱚ ᱞᱟᱹᱜᱤᱫ ᱵᱟᱝ ᱠᱟᱱᱟ? ᱟᱡ ᱵᱟᱵᱟ ᱠᱤ ᱱᱚᱣᱟ ᱠᱟᱛᱷᱟ ᱫᱚ ᱵᱟᱰᱟᱭ ᱠᱟᱛᱮᱭ ᱢᱮᱱ ᱞᱮᱫᱟ? ᱚᱱᱟᱛᱮ ᱱᱮᱛᱟᱨ ᱜᱮᱭᱟᱱ ᱵᱟᱹᱭᱥᱟᱹᱣ ᱛᱟᱭᱚᱢ ᱟᱛᱳ ᱨᱮ ᱥᱤᱸᱜᱟᱹᱲ ᱟᱠᱷᱲᱟ ᱡᱷᱤᱡ ᱮᱱ ᱠᱷᱟᱱ ᱮᱸᱜᱟ ᱦᱚᱱ ᱫᱟᱠᱟ ᱡᱚᱢ ᱠᱟᱛᱮᱫ, ᱨᱮᱱᱴᱷᱮᱱ ᱥᱟᱵ ᱠᱟᱛᱮᱫ ᱟᱠᱷᱲᱟ ᱨᱮᱠᱤᱱ ᱥᱮᱴᱮᱨᱚᱜᱼᱟ᱾ ᱛᱷᱚᱲᱟ ᱫᱤᱱ ᱛᱮᱜᱮ ᱥᱟᱱᱟᱢ ᱠᱷᱚᱱ ᱟᱹᱰᱤ ᱵᱷᱟᱹᱜᱤ ᱪᱮᱫ ᱠᱮᱫᱟᱭ ᱯᱟᱹᱱᱤ ᱫᱚ᱾ ᱯᱟᱛᱟ ᱫᱚᱥᱟᱨ ᱡᱷᱟᱹᱵᱩᱨ ᱫᱚ ᱥᱤᱭᱳᱜ ᱮ ᱤᱫᱤ ᱟᱠᱟᱫᱟ ᱵᱟᱹᱨᱩ ᱵᱟᱹᱭᱦᱟᱹᱲ᱾ ᱮᱴᱟᱜ ᱦᱚᱲ ᱫᱚ ᱥᱤᱛᱩᱝ ᱟᱹᱣᱨᱤ ᱠᱮᱴᱮᱡᱚᱜ ᱛᱮᱜᱮ ᱡᱮ ᱡᱟᱨ ᱱᱟᱦᱮᱞ ᱠᱚ ᱞᱟᱲᱟ ᱟᱹᱜᱩ ᱠᱮᱫᱟ᱾ ᱡᱷᱟᱹᱵᱩᱨ ᱫᱚ 1 ᱵᱤᱜᱷᱟᱹ ᱠᱷᱚᱱ ᱦᱚᱸ ᱪᱮᱛᱟᱱ ᱛᱚᱞᱟ ᱠᱷᱮᱛ ᱥᱤ ᱟᱨ ᱟᱬᱜᱚᱢ ᱛᱮ ᱵᱤᱞᱚᱢ ᱤᱫᱤᱭᱮᱱᱟᱭ᱾ ᱦᱮᱸᱥᱮ? ᱵᱤᱞᱚᱢ ᱤᱫᱤᱭᱮᱱᱟᱭ᱾ ᱵᱤᱞᱚᱢ ᱤᱫᱤᱭᱮᱱᱟ᱾ ᱤᱱᱟᱹ ᱯᱚᱨᱮ ᱪᱮᱫ ᱞᱟᱹᱭᱫᱟᱭ? ᱱᱚᱛᱮ ᱥᱮᱛᱟᱜ ᱨᱮᱱᱟᱜ ᱯᱟᱛᱟ ᱫᱚᱥᱟᱨ ᱵᱟᱥᱠᱮ ᱯᱤᱴᱷᱟᱹ ᱡᱚᱢ ᱠᱟᱛᱮᱫ ᱥᱮᱱ ᱞᱮᱱ ᱠᱷᱟᱹᱛᱤᱨ ᱥᱤᱛᱩᱝ ᱨᱮ ᱥᱤᱭᱳᱜ ᱥᱤᱭᱳᱜ ᱛᱮᱭ ᱠᱚᱭᱚᱜ ᱠᱮᱫᱟ ᱟᱨ ᱠᱟᱹᱴᱤᱡ ᱠᱷᱟᱱ ᱜᱮᱭ ᱥᱤ ᱪᱟᱵᱟ ᱜᱮᱭᱟ᱾ ᱱᱟᱦᱮᱞ ᱛᱤᱸᱜᱩ ᱠᱟᱛᱮᱫ ᱥᱤᱭᱳᱜ ᱪᱟᱵᱟ ᱠᱟᱛᱮᱫ ᱵᱟᱨᱭᱟ ᱯᱮᱭᱟ ᱠᱷᱮᱛ ᱯᱟᱨᱚᱢ ᱨᱮ ᱪᱟᱞᱟᱣ ᱟᱠᱟᱱ ᱟᱠᱚᱣᱟᱜ ᱜᱮ ᱥᱤᱭᱳᱜ ᱨᱮᱱᱟᱜ ᱫᱟᱜ ᱨᱮᱭ ᱟᱹᱨᱩᱵ ᱯᱷᱟᱨᱪᱟ ᱦᱤᱡᱩᱜ ᱢᱮᱱᱛᱮᱭ ᱢᱚᱦᱰᱟᱣ ᱮᱱᱟᱭ᱾ ᱢᱮᱱᱠᱷᱟᱱ ᱟᱲᱮ ᱨᱟᱠᱟᱵ ᱥᱟᱶᱛᱮ ᱟᱨᱦᱚᱸᱭ ᱠᱚᱭᱚᱜ ᱠᱮᱫ ᱠᱷᱟᱱ ᱟᱫᱚ ᱮᱠᱟᱞ ᱛᱟᱲᱟᱢ ᱨᱮᱱᱟᱜ ᱫᱟᱲᱮ ᱜᱮ ᱵᱟᱭ ᱟᱴᱠᱟᱨ ᱞᱮᱫᱟ᱾ ᱠᱷᱮᱛ ᱠᱚᱲ ᱨᱮᱱᱟᱜ ᱵᱟᱲᱮ ᱫᱟᱨᱮ ᱵᱩᱴᱟᱹ ᱨᱮ ᱥᱮᱱ ᱠᱟᱛᱮᱧ ᱜᱤᱛᱤᱡ ᱮᱱᱟ᱾ ᱜᱤᱛᱤᱡ ᱜᱤᱛᱤᱡ ᱜᱮ ᱛᱤᱱ ᱫᱷᱟᱣ ᱪᱚᱭ ᱠᱚᱭᱚᱜ ᱟᱠᱟᱫ ᱫᱤᱥᱟᱹ ᱵᱟᱹᱱᱩᱜ ᱛᱟᱭᱟ᱾ ᱱᱤᱛ ᱫᱚ ᱟᱫᱚ ᱵᱮᱨᱮᱫ ᱨᱮᱱᱟᱜ ᱫᱟᱲᱮ ᱦᱚᱸ ᱵᱟᱹᱱᱩᱜ ᱛᱟᱭᱟ᱾ ᱱᱚᱛᱮ ᱠᱟᱸᱰᱟ ᱦᱚᱸ ᱛᱮᱸᱜᱳ ᱛᱮᱸᱜᱳ ᱠᱟᱛᱮᱫ ᱥᱤᱭᱳᱜᱤᱡ ᱵᱟᱭ ᱦᱤᱡᱩᱜ ᱠᱟᱱᱛᱮ ᱚᱨ ᱟᱨ ᱥᱤᱛᱩᱝ ᱵᱟᱝ ᱥᱟᱦᱟᱜ ᱠᱟᱱᱛᱮ ᱥᱤᱛᱩᱝ ᱵᱟᱝ ᱥᱟᱦᱟᱜ ᱠᱟᱱᱛᱮ ᱥᱤᱛᱩᱝ ᱵᱟᱝ ᱥᱟᱦᱟᱜ ᱠᱟᱱᱛᱮ ᱚᱸᱰᱮ ᱠᱟᱴᱮᱱ ᱡᱮ ᱦᱤᱡᱩᱜ ᱠᱟᱱᱛᱮ ᱟᱨᱦᱚᱸ ᱥᱤᱛᱩᱝ ᱵᱟᱝ ᱥᱟᱦᱟᱜ ᱠᱟᱱᱛᱮ ᱱᱟᱦᱮᱞ ᱜᱚᱦᱚᱲ ᱠᱟᱛᱮ ᱚᱲᱟᱜ ᱥᱮᱫ ᱠᱤᱱ ᱢᱚᱦᱰᱟᱣ ᱮᱱᱟ᱾ ᱚᱱᱟ ᱚᱠᱛᱚ ᱜᱮ ᱯᱟᱹᱱᱤ ᱫᱚ ᱪᱟᱥ ᱡᱷᱤᱸᱜᱟᱹ ᱠᱚ ᱟᱹᱠᱷᱨᱤᱧ ᱵᱟᱲᱟ ᱠᱟᱛᱮ ᱵᱩᱞᱩᱝ, ᱪᱤᱱᱤ ᱮᱢᱟᱱ ᱥᱚᱭᱫᱟ ᱠᱟᱛᱮ ᱯᱷᱩᱞᱠᱩᱥᱢᱟ ᱵᱟᱡᱟᱨ ᱠᱷᱚᱱᱮ ᱨᱩᱣᱟᱹᱲ ᱠᱟᱱᱟ ᱮᱠᱞᱟ ᱜᱮ᱾ ᱢᱮᱨᱚᱢ ᱦᱚᱨ ᱫᱚ ᱟᱹᱪᱩᱨ ᱧᱚᱜ ᱟᱠᱟᱱᱟ᱾ ᱵᱟᱲᱮ ᱵᱩᱴᱟᱹ ᱦᱮᱡ ᱥᱩᱨ ᱠᱟᱛᱮ ᱟᱪᱠᱟ ᱜᱮᱭ ᱧᱮᱞ ᱢᱤᱫᱴᱟᱝ ᱦᱚᱲᱮ ᱜᱤᱛᱤᱡ ᱟᱠᱟᱱᱟ᱾ ᱥᱩᱨ ᱧᱚᱜ ᱠᱟᱛᱮ ᱧᱮᱞᱮ ᱢᱟᱹᱡᱷᱤ ᱠᱚᱨᱮᱱ ᱜᱩᱛᱤ ᱡᱷᱟᱹᱵᱩᱨ᱾ ᱵᱷᱟᱜᱮ ᱴᱷᱤᱠ ᱛᱮᱭ ᱧᱮᱞ ᱠᱮᱫᱮᱭᱟ, ᱫᱚᱭᱚᱜ ᱫᱚᱭᱚᱜ ᱛᱮᱭ ᱚᱪᱮᱫ ᱟᱠᱟᱱᱟ᱾ ᱴᱷᱮᱞᱟᱣ ᱠᱟᱛᱮᱭ ᱦᱚᱦᱚ ᱵᱟᱲᱟ ᱠᱟᱫᱮᱭᱟ, ᱵᱷᱟᱜᱮ ᱴᱷᱤᱠ ᱨᱚᱲ ᱜᱮ ᱵᱟᱝ ᱩᱰᱩᱠᱚᱜ ᱠᱟᱱ ᱛᱟᱭᱟ᱾ ᱪᱮᱫ ᱮ ᱪᱤᱠᱟᱹᱭᱟ ᱩᱭᱦᱟᱹᱨ ᱛᱮᱜᱮ ᱵᱟᱭ ᱧᱟᱢ ᱮᱫᱟ᱾ ᱵᱟᱹᱥᱭᱟᱹᱢ ᱨᱮ ᱢᱤᱫᱴᱟᱝ ᱦᱚᱸ ᱦᱚᱲ ᱵᱟᱹᱱᱩᱜ ᱠᱚᱣᱟ᱾ ᱦᱚᱨᱛᱮᱱ ᱦᱤᱡᱩᱜ ᱥᱮᱱᱚᱜ ᱦᱚᱲ ᱦᱚᱸ ᱵᱟᱹᱱᱩᱜ ᱠᱚ᱾ ᱟᱛᱳ ᱫᱟᱹᱲ ᱥᱮᱱ ᱠᱟᱛᱮ ᱨᱩᱣᱟᱹᱲ ᱦᱤᱡᱩᱜ ᱛᱮᱦᱚᱸ ᱟᱹᱰᱤ ᱥᱚᱢᱚᱭ ᱞᱟᱜᱟᱜᱼᱟ, ᱥᱚᱢᱚᱭ ᱞᱟᱜᱟᱜᱼᱟ᱾ ᱤᱱᱟᱹ ᱯᱚᱨᱮ ᱥᱚᱢᱚᱭ ᱞᱟᱜᱟᱜᱼᱟ ᱞᱟᱹᱭᱫᱟᱭ᱾ ᱥᱚᱢᱚᱭ ᱞᱟᱜᱟᱜᱼᱟ᱾ ᱚᱱᱟ ᱠᱚ ᱩᱭᱦᱟᱹᱨ ᱵᱟᱲᱟ ᱠᱟᱛᱮᱫ ᱜᱮ ᱫᱤᱥᱟᱹ ᱦᱮᱡ ᱜᱚᱫ ᱟᱫᱮᱭᱟ ᱵᱟᱲᱮ ᱫᱟᱨᱮ ᱨᱮᱱᱟᱝ ᱰᱷᱟᱞᱠᱟ ᱥᱟᱠᱟᱢ ᱦᱮᱴᱣᱮᱡ ᱠᱟᱛᱮᱫ ᱢᱟᱨᱟᱝ ᱧᱚᱜ ᱯᱷᱩᱲᱩᱜ ᱮ ᱵᱮᱱᱟᱣ ᱠᱮᱫᱟ᱾ ᱯᱷᱩᱲᱩᱜ ᱛᱮ ᱥᱩᱨ ᱨᱮᱱᱟᱜ ᱥᱮᱞᱚ ᱠᱷᱚᱱ ᱢᱤᱫ ᱯᱷᱩᱲᱩᱜ ᱫᱟᱜ ᱟᱹᱜᱩ ᱠᱟᱛᱮᱫ ᱜᱷᱮᱴ ᱨᱮᱱᱟᱜ ᱵᱩᱞᱩᱝ ᱟᱨ ᱪᱤᱱᱤ ᱢᱮᱥᱟ ᱠᱟᱛᱮᱫ ᱟᱨᱦᱚᱸ ᱞᱚᱦᱚᱫ ᱜᱟᱢᱪᱷᱟ ᱢᱚᱪᱟ ᱢᱮᱫᱦᱟ ᱠᱚ ᱡᱚᱫ ᱯᱷᱟᱨᱪᱟ ᱠᱟᱛᱮᱫ ᱵᱟᱹᱭ ᱵᱟᱹᱭ ᱛᱮ ᱧᱩ ᱦᱚᱪᱚ ᱠᱮᱫᱮᱭᱟ᱾ ᱵᱟᱨ ᱴᱷᱚᱯ, ᱵᱟᱨ ᱯᱮ ᱫᱷᱟᱣ ᱫᱮ ᱧᱩ ᱦᱚᱪᱚ ᱠᱟᱛᱮᱜᱮ ᱡᱷᱟᱹᱵᱩᱨ ᱫᱚᱭ ᱡᱤᱱᱤᱭᱚ ᱮᱱᱟ᱾ ᱵᱟᱹᱭ ᱵᱟᱹᱭ ᱛᱮᱭ ᱵᱮᱸᱜᱮᱫ ᱢᱟᱨᱥᱟᱞ ᱠᱮᱫᱟ, ᱢᱮᱱᱠᱷᱟᱱ ᱛᱮᱸᱜᱚᱱ ᱨᱮᱱᱟᱜ ᱫᱟᱲᱮ ᱫᱚ ᱵᱟᱹᱱᱩᱜ ᱛᱟᱭᱟ᱾ ᱪᱮᱫ ᱮ ᱪᱤᱠᱟᱹᱭᱟ ᱯᱟᱹᱱᱤ, ᱚᱱᱠᱟ ᱜᱮᱭ ᱟᱹᱦᱤ ᱵᱷᱟᱹᱵᱤ ᱡᱚᱝ ᱠᱟᱱᱟ᱾ ᱦᱮᱸ ᱥᱮ? ᱛᱚ ᱤᱱᱟᱹ ᱯᱚᱨᱮ ᱪᱮᱫ ᱞᱮᱫᱟ, ᱟᱹᱦᱤ ᱵᱷᱟᱹᱵᱤᱜ ᱠᱟᱱᱟᱭ ᱯᱟᱹᱱᱤ ᱫᱚ᱾ ᱟᱨ ᱱᱚᱰᱮ ᱦᱚᱸ ᱠᱤᱱᱛᱩ ᱡᱷᱟᱹᱵᱩᱨ ᱫᱚ ᱪᱤᱠᱟᱹᱭᱮᱱᱟ? ᱪᱮᱸᱜᱷᱟ ᱟᱠᱟᱱᱟᱭ ᱠᱟᱹᱴᱤᱡ ᱟᱨ ᱫᱩᱲᱩᱵ ᱟᱠᱟᱱᱟᱭ, ᱠᱤᱱᱛᱩ ᱩᱱᱤᱭᱟᱜ ᱫᱟᱲᱮ, ᱛᱤᱸᱜᱩ ᱨᱮᱱᱟᱜ ᱫᱟᱲᱮ ᱫᱚ ᱵᱟᱹᱱᱩᱜ ᱟᱠᱟᱫ ᱛᱟᱭᱟ᱾ ᱱᱚᱛᱮ ᱠᱟᱰᱟ ᱮᱠᱞᱟ ᱜᱮ ᱚᱲᱟᱜ ᱠᱤᱱ ᱦᱮᱡ ᱮᱱ ᱠᱷᱟᱱ ᱢᱟᱹᱡᱷᱤ ᱦᱟᱲᱟᱢ ᱥᱚᱢᱟᱭ ᱫᱚ ᱫᱚᱢᱮᱭ ᱨᱟᱹᱜᱤᱭᱮᱱᱟ᱾ ᱱᱮᱛᱟᱨ ᱠᱚ ᱢᱟᱦᱟᱨᱟ ᱠᱚᱣᱟᱜ ᱫᱟᱭᱤᱛᱛᱚ ᱵᱟᱹᱱᱩᱜᱼᱟ ᱢᱮᱱᱛᱮᱭ ᱨᱳᱦᱤᱛ ᱵᱟᱲᱟ ᱠᱮᱫᱟ᱾ ᱡᱷᱟᱹᱵᱩᱨ ᱵᱟᱭ ᱦᱤᱡᱩᱜ ᱠᱟᱱ ᱠᱷᱟᱹᱛᱤᱨ ᱢᱤᱫ ᱜᱷᱟᱹᱲᱤᱡ ᱛᱟᱭᱚᱢ ᱟᱨ ᱢᱤᱫᱴᱟᱝ ᱢᱟᱦᱨᱟᱭ ᱠᱳᱞ ᱠᱮᱫᱮᱭᱟ ᱡᱷᱟᱹᱵᱩᱨ ᱠᱚᱭᱚᱜ ᱞᱟᱹᱜᱤᱫ᱾ ᱯᱟᱸᱡᱟ ᱯᱟᱸᱡᱟ ᱛᱮ ᱩᱱᱤ ᱢᱟᱦᱨᱟ ᱫᱚ ᱥᱤᱭᱳᱜ ᱠᱷᱮᱛ ᱴᱷᱮᱱᱮ ᱦᱮᱡ ᱥᱩᱨ ᱮᱱᱟ᱾ ᱧᱮᱞ ᱠᱤᱱᱟᱭ ᱯᱟᱹᱱᱤ ᱟᱨ ᱡᱷᱟᱹᱵᱩᱨ ᱠᱤᱱ ᱫᱩᱲᱩᱵ ᱟᱠᱟᱱᱟ᱾ ᱦᱮᱡ ᱥᱩᱨᱩᱜ ᱢᱟᱲᱟᱝ ᱜᱮ ᱮᱴᱟᱜ ᱞᱮᱠᱟᱭ ᱞᱟᱹᱭ ᱩᱢᱟᱹᱱᱮᱫ ᱛᱟᱦᱮᱸ ᱠᱟᱱᱟ, ᱦᱮᱸ ᱥᱮ᱾ ᱮᱴᱟᱜ ᱜᱮ ᱩᱭᱦᱟᱹᱨ ᱵᱷᱟᱵᱽᱱᱟᱭᱮᱫ ᱛᱟᱦᱮᱸ ᱠᱟᱱᱟᱭ ᱡᱮ ᱡᱟᱦᱟᱸ ᱩᱱᱤ ᱟᱨ ᱢᱤᱫᱴᱟᱝ ᱢᱟᱨᱦᱟ ᱠᱤᱥᱟᱹᱬᱮ ᱠᱳᱞ ᱠᱮᱫᱮᱭᱟ᱾ ᱛᱚ ᱪᱮᱫ ᱞᱮᱫᱟᱭ, ᱛᱟᱦᱮᱸ ᱠᱟᱱ ᱨᱮᱦᱚᱸ ᱦᱮᱡ ᱥᱩᱨ ᱠᱟᱛᱮᱫ ᱠᱩᱞᱤ ᱵᱟᱲᱟ ᱠᱟᱛᱮᱫ ᱥᱟᱱᱟᱢ ᱠᱟᱛᱷᱟᱭ ᱵᱟᱰᱟᱭ ᱛᱤᱭᱳᱜ ᱠᱮᱫᱟ᱾ ᱩᱱᱤ ᱫᱚ ᱞᱚᱜᱚᱱ ᱚᱲᱟᱜ ᱮ ᱨᱩᱣᱟᱹᱲ ᱮᱱᱟ᱾ ᱥᱟᱱᱟᱢ ᱠᱟᱛᱷᱟᱭ ᱞᱟᱹᱭ ᱟᱫᱚ ᱠᱚ ᱠᱷᱟᱱ ᱟᱛᱳ ᱨᱮᱱ ᱠᱚᱲᱟ ᱠᱚ ᱫᱩᱞᱤ ᱟᱹᱜᱩ ᱠᱟᱛᱮᱫ ᱡᱷᱟᱹᱵᱽᱨᱩ ᱫᱚ ᱚᱲᱟᱜ ᱛᱮᱠᱚ ᱜᱚᱜ ᱟᱹᱜᱩ ᱠᱮᱫᱮᱭᱟ᱾ ᱰᱟᱠᱛᱟᱨ ᱦᱮᱡ ᱠᱟᱛᱮᱫ ᱥᱟᱱᱟᱢ ᱠᱟᱛᱷᱟ ᱟᱸᱡᱚᱢ ᱠᱟᱛᱮᱫ ᱨᱟᱱ ᱠᱚ ᱮᱢ ᱵᱟᱲᱟ ᱠᱟᱛᱮᱫ ᱢᱮᱱ ᱠᱮᱫᱟᱭ, ᱩᱱᱤ ᱯᱟᱹᱱᱤ ᱧᱩᱛᱩᱢᱟᱱ ᱠᱩᱲᱤ ᱜᱤᱫᱽᱨᱟᱹ ᱡᱩᱫᱤ ᱚᱱᱟ ᱚᱠᱛᱚ ᱵᱩᱞᱩᱝ ᱟᱨ ᱪᱤᱱᱤ ᱨᱮᱱᱟᱜ ᱥᱚᱨᱵᱚᱛ ᱚᱸᱰᱮ ᱵᱟᱭ ᱧᱩ ᱦᱚᱪᱚ ᱠᱮᱭᱟ, ᱮᱸᱰᱮᱠᱷᱟᱱ ᱡᱷᱟᱹᱵᱽᱨᱩ ᱫᱚ ᱛᱮᱦᱮᱧ ᱚᱦᱚᱭ ᱵᱟᱧᱪᱟᱣ ᱠᱚᱜᱼᱟ᱾ ᱪᱮᱫᱟᱜ ᱥᱮ ᱫᱚᱭᱚᱜ ᱫᱚᱭᱚᱜ ᱛᱮ ᱦᱚᱲᱢᱚ ᱨᱮᱱᱟᱝ ᱥᱟᱱᱟᱢ ᱫᱟᱜ ᱪᱟᱵᱟ ᱠᱟᱛᱮᱫ ᱚᱸᱰᱮ ᱡᱷᱟᱹᱵᱽᱨᱩ ᱫᱚᱭ ᱜᱚᱡ ᱠᱚᱜᱼᱟ᱾ ᱯᱟᱹᱱᱤ ᱱᱚᱣᱟ ᱫᱚ ᱚᱠᱟᱨᱮᱭ ᱥᱮᱬᱟ ᱟᱠᱟᱫᱟ ᱚᱱᱠᱟ? ᱚᱠᱟᱨᱮᱭ ᱥᱮᱬᱟ ᱟᱠᱟᱫᱟ? ᱚᱠᱟᱨᱮᱭ ᱥᱮᱬᱟ ᱟᱠᱟᱫᱟ ᱚᱱᱟ ᱠᱚ ᱠᱩᱞᱤ ᱠᱮᱫᱮ ᱠᱷᱟᱱ ᱢᱮᱱ ᱠᱮᱫᱟᱭ, ᱥᱤᱸᱜᱟᱹᱲ ᱤᱛᱩᱱ ᱟᱠᱷᱲᱟ ᱨᱮᱜᱮ ᱱᱚᱣᱟ ᱠᱚᱫᱚᱭ ᱥᱮᱬᱟ ᱟᱠᱟᱫᱟ᱾ ᱢᱤᱫ ᱫᱤᱱ ᱢᱟᱪᱮᱫ ᱫᱤᱫᱤ ᱜᱮ ᱢᱤᱫ ᱵᱟᱨ ᱱᱚᱝᱠᱟᱱ ᱨᱳᱜᱽ ᱵᱤᱜᱷᱤᱱ ᱠᱚᱨᱮᱱᱟᱜ ᱯᱳᱭᱞᱳ ᱴᱟᱴᱠᱟ ᱨᱟᱱ ᱪᱚ ᱫᱚᱭ ᱪᱮᱫ ᱟᱠᱟᱫ ᱞᱮᱭᱟ᱾ ᱥᱤᱸᱜᱟᱹᱲ ᱟᱠᱷᱲᱟ ᱨᱮ ᱮᱠᱮᱱ ᱦᱮᱸᱫᱮ ᱦᱮᱸᱫᱮ ᱟᱠᱷᱚᱨ ᱜᱮ ᱵᱟᱝ, ᱦᱚᱲᱢᱚ ᱡᱤᱣᱤ ᱪᱤᱠᱟᱹᱛᱮ ᱱᱟᱯᱟᱭ ᱛᱟᱦᱮᱱᱟ, ᱚᱱᱟ ᱠᱚᱦᱚᱸ ᱠᱚ ᱪᱮᱫ ᱟᱞᱮ ᱠᱟᱱᱟ᱾ ᱱᱚᱣᱟ ᱠᱚ ᱠᱟᱛᱷᱟ ᱟᱸᱡᱚᱢ ᱠᱟᱛᱮᱫ ᱥᱟᱱᱟᱢ ᱦᱚᱲ ᱜᱮᱠᱚ ᱦᱟᱦᱟᱲᱟᱜ ᱮᱱᱟ᱾ ᱢᱟᱹᱡᱷᱤ ᱦᱟᱲᱟᱢ ᱥᱟᱶᱛᱮ ᱱᱩᱱᱫᱤᱱ ᱡᱟᱦᱟᱸᱭ ᱥᱤᱸᱜᱟᱹᱲ ᱥᱮᱪᱮᱫ ᱟᱠᱷᱲᱟ ᱨᱮᱱᱟᱜ ᱠᱚ ᱵᱤᱨᱳᱫᱷᱤᱛᱟᱭᱮ ᱛᱟᱦᱮᱸᱫ, ᱩᱱᱠᱩ ᱦᱚᱸ ᱥᱤᱸᱜᱟᱹᱲ ᱟᱠᱷᱲᱟ ᱨᱮᱱᱟᱜ ᱡᱚᱥ ᱛᱮᱫ ᱠᱚ ᱦᱩᱫᱤᱥ ᱛᱤᱭᱳᱜ ᱠᱮᱫᱟ᱾ ᱥᱟᱱᱟᱢ ᱦᱚᱲ ᱠᱚ ᱵᱟᱛᱟᱣ ᱠᱮᱫᱟ ᱡᱮ ᱯᱟᱹᱱᱤᱭᱟᱜ ᱥᱤᱸᱜᱟᱹᱲ ᱟᱠᱷᱲᱟ ᱥᱮᱪᱮᱫ ᱦᱚᱛᱮᱡ ᱛᱮᱜᱮ ᱡᱷᱟᱹᱵᱽᱨᱩ ᱫᱚᱭ ᱵᱟᱧᱪᱟᱣ ᱮᱱᱟ᱾ ᱛᱚ ᱱᱚᱰᱮ ᱱᱚᱣᱟ ᱡᱟᱦᱟᱸ ᱠᱟᱹᱦᱱᱤ ᱠᱟᱱᱟ, ᱱᱚᱰᱮ ᱫᱚ ᱢᱩᱪᱟᱹᱫ ᱮᱱᱟ, ᱦᱮᱸ ᱥᱮ? ᱱᱚᱰᱮ ᱢᱩᱪᱟᱹᱫ ᱮᱱᱟᱭ ᱠᱟᱹᱦᱱᱤ ᱛᱟᱞᱟᱛᱮ᱾ ᱱᱚᱰᱮ ᱡᱟᱦᱟᱸ ᱥᱮᱪᱮᱫ ᱥᱮ ᱥᱤᱠᱷᱱᱟᱹᱛ ᱵᱚᱱ ᱧᱟᱢ ᱠᱮᱫᱟ, ᱥᱮ ᱥᱤᱠᱷᱱᱟᱹᱛ ᱞᱮᱠᱟᱱᱟᱜ ᱠᱟᱛᱷᱟ ᱡᱟᱦᱟᱸ ᱵᱚᱱ ᱵᱟᱰᱟᱭ ᱧᱟᱢ ᱠᱮᱫᱟ, ᱱᱚᱣᱟ ᱫᱚ ᱦᱩᱭᱩᱜ ᱠᱟᱱᱟ ᱡᱮ ᱱᱚᱣᱟ ᱠᱟᱹᱦᱱᱤ ᱫᱚ ᱟᱹᱰᱤ ᱦᱩᱰᱤᱧ ᱜᱮᱭᱟ, ᱛᱚ ᱯᱟᱲᱦᱟᱣ ᱛᱮᱦᱚᱸ ᱦᱩᱰᱤᱧ ᱜᱮᱭᱟ ᱟᱨ ᱱᱚᱣᱟ ᱠᱷᱚᱱᱟᱜ ᱡᱟᱦᱟᱸ ᱥᱤᱠᱷᱱᱟᱹᱛ ᱵᱚᱱ ᱧᱟᱢ ᱠᱮᱫᱟ, ᱦᱮᱸ, ᱢᱮᱱᱫᱚ ᱥᱤᱠᱷᱱᱟᱹᱛ ᱠᱟᱹᱦᱱᱤ ᱨᱮᱱᱟᱜ ᱡᱟᱦᱟᱸ ᱧᱩᱛᱩᱢ, ᱢᱮᱱᱫᱚ ᱥᱤᱨᱳᱱᱟᱢ ᱡᱟᱦᱟᱸᱭ ᱫᱚᱦᱚ ᱟᱠᱟᱫᱟ ᱠᱟᱹᱦᱱᱤᱠᱟᱨ ᱩᱯᱮᱱ ᱠᱤᱥᱠᱩ ᱜᱚᱢᱠᱮ᱾ ᱛᱚ ᱱᱚᱰᱮ ᱵᱟᱲᱮᱰᱤ ᱟᱛᱳ, ᱱᱚᱰᱮ ᱡᱟᱦᱟᱸ ᱟᱛᱳ ᱧᱩᱛᱩᱢ ᱵᱚᱱ ᱵᱟᱰᱟᱭ ᱫᱟᱲᱮᱭᱟᱜ ᱠᱟᱱᱟ, ᱛᱚ ᱚᱱᱟ ᱟᱛᱳ ᱨᱮᱱᱟᱜ ᱜᱷᱚᱴᱚᱱᱟ, ᱢᱤᱫᱴᱟᱝ ᱠᱤᱥᱟᱹᱬ ᱦᱚᱲ ᱢᱮᱱᱛᱮ ᱚᱠᱟ ᱞᱮᱠᱟ ᱦᱚᱲ ᱠᱟᱛᱷᱟ ᱱᱚᱰᱮ ᱵᱚᱱ ᱵᱟᱰᱟᱭ ᱠᱟᱫᱟ᱾ ᱛᱚ ᱩᱱ ᱚᱠᱛᱚ ᱨᱮᱱ ᱡᱩᱫᱤ ᱡᱟᱦᱟᱸᱭᱟᱜ ᱠᱟᱰᱟ ᱱᱟᱦᱮᱞ ᱟᱨ ᱠᱤᱪᱷᱩ ᱪᱟᱥᱵᱟᱥ ᱛᱟᱦᱮᱱ ᱛᱟᱠᱚᱣᱟ, ᱩᱱᱠᱩ ᱜᱮ ᱟᱵᱚ ᱠᱤᱥᱟᱹᱬ ᱢᱮᱱᱛᱮ ᱵᱚᱱ ᱢᱮᱛᱟ ᱠᱚ ᱠᱟᱱ ᱛᱟᱦᱮᱸ ᱠᱟᱱᱟ᱾ ᱟᱨ ᱩᱱ ᱚᱠᱛᱚ ᱨᱮᱱᱟᱜ ᱟᱛᱳ ᱨᱮᱱᱟᱜ ᱡᱟᱦᱟᱸ ᱞᱮᱠᱟᱱ ᱯᱚᱨᱤᱥᱛᱷᱤᱛᱤ, ᱢᱮᱱᱫᱚ ᱟᱛᱳ ᱚᱲᱟᱜ ᱨᱮᱱᱟᱜ ᱜᱤᱫᱽᱨᱟᱹ ᱠᱚᱫᱚ ᱚᱞᱚᱜ ᱯᱟᱲᱦᱟᱣ ᱵᱟᱝ ᱠᱚ ᱥᱮᱪᱮᱫᱮᱫ ᱛᱟᱦᱮᱸ ᱠᱟᱱᱟ᱾ ᱛᱚ ᱱᱚᱰᱮ ᱞᱟᱹᱭ ᱫᱟᱭ ᱡᱮ ᱡᱟᱦᱟᱸ ᱫᱚ ᱢᱤᱫᱴᱟᱝ ᱥᱚᱨᱠᱟᱨ ᱯᱟᱦᱴᱟ ᱠᱷᱚᱱᱟᱜ, ᱢᱮᱱᱫᱚ ᱥᱟᱠᱷᱚᱨᱚᱛᱟ ᱚᱵᱷᱤᱡᱟᱱ ᱢᱤᱥᱚᱱ ᱡᱟᱦᱟᱸ ᱠᱚ ᱮᱛᱚᱦᱚᱵ ᱞᱮᱫ ᱛᱟᱦᱮᱸ ᱠᱟᱱᱟ, ᱚᱱᱟ ᱫᱟᱨᱟᱭ ᱛᱮ ᱢᱟᱱᱮ ᱥᱟᱱᱟᱢ ᱜᱤᱫᱽᱨᱟᱹ ᱯᱤᱫᱽᱨᱟᱹ ᱠᱚ ᱥᱟᱶᱛᱮ ᱡᱟᱦᱟᱸᱭ ᱠᱚ ᱱᱤᱨᱚᱠᱠᱷᱚᱨ ᱜᱮᱭᱟ, ᱩᱱᱠᱩ ᱥᱟᱠᱷᱚᱨᱛᱟ ᱠᱚ ᱦᱩᱭᱩᱜᱼᱟ, ᱢᱮᱱᱫᱚ ᱥᱟᱠᱠᱷᱚᱨ ᱠᱚ ᱦᱩᱭᱩᱜᱼᱟ᱾ ᱱᱤᱨᱚᱠᱠᱷᱚᱨ ᱚᱠᱚᱭ ᱦᱚᱸ ᱟᱞᱚ ᱠᱚ ᱛᱟᱦᱮᱱ ᱢᱟ, ᱥᱟᱱᱟᱢ ᱠᱚᱜᱮ ᱚᱞᱚᱜ ᱯᱟᱲᱦᱟᱣ ᱥᱮ ᱚᱞ ᱫᱚᱠᱚ ᱪᱮᱫ ᱠᱟᱜ ᱢᱟ᱾ ᱛᱚ ᱚᱱᱟ ᱚᱵᱷᱤᱡᱟᱱ ᱛᱟᱞᱟ ᱛᱮᱜᱮ ᱪᱮᱫ ᱪᱤᱠᱟᱹᱭᱮᱱᱟ ᱡᱮ ᱧᱮᱞ ᱫᱟᱵᱚᱱ ᱡᱮ ᱫᱤᱱᱟᱹᱢ ᱥᱤᱸᱜᱟᱹᱲ ᱵᱮᱲᱟ, ᱛᱚ ᱥᱮᱫᱟᱭ ᱚᱠᱛᱚ ᱩᱱ ᱚᱠᱛᱚ ᱠᱚ ᱚᱱᱟ ᱚᱞᱚᱜ ᱯᱟᱲᱦᱟᱣ ᱞᱟᱹᱜᱤᱫ ᱴᱟᱭᱤᱢ ᱥᱮ ᱥᱚᱢᱚᱭ ᱚᱠᱛᱚ ᱵᱟᱝ ᱛᱟᱦᱮᱸ ᱠᱟᱱ ᱛᱟᱠᱚᱣᱟ᱾ ᱵᱮᱨᱮᱫ ᱛᱚᱨᱟ ᱡᱚᱢ ᱧᱩ ᱠᱟᱛᱮ ᱠᱟᱹᱢᱤ ᱠᱚ ᱪᱟᱞᱟᱜ ᱛᱮ ᱟᱨᱚ ᱦᱮᱡ ᱠᱟᱛᱮ ᱠᱟᱹᱢᱤ ᱠᱷᱚᱱ ᱦᱮᱡ ᱠᱟᱛᱮ ᱡᱚᱢ ᱧᱩ ᱠᱟᱛᱮ ᱟᱨᱚ ᱠᱚ ᱡᱟᱹᱯᱤᱫ ᱛᱟᱦᱮᱸᱫ᱾ ᱛᱚ ᱛᱟᱹᱣ ᱨᱮᱦᱚᱸ ᱢᱤᱫᱴᱟᱝ ᱥᱟᱨᱟ ᱜᱷᱟᱹᱲᱤᱡ ᱡᱮ ᱱᱚᱜᱼᱚᱭ ᱢᱤᱫᱴᱟᱝ ᱴᱟᱭᱤᱢ ᱛᱟᱦᱮᱸ ᱠᱟᱱᱟ ᱡᱟᱦᱟᱸ ᱫᱚ ᱚᱱᱠᱟ ᱚᱞᱚᱜ ᱯᱟᱲᱦᱟᱣ ᱨᱮᱱᱟᱜ ᱴᱟᱭᱤᱢ ᱫᱚ ᱠᱤᱱᱛᱩ ᱩᱱᱠᱩ ᱫᱚ ᱵᱟᱠᱚ ᱢᱮᱱᱴᱮᱱ ᱮᱫ ᱛᱟᱦᱮᱸ ᱠᱟᱱᱟ᱾ ᱛᱚ ᱚᱱᱟ ᱞᱮᱠᱟᱛᱮ ᱱᱚᱰᱮ ᱧᱮᱞᱚᱜ ᱠᱟᱱᱟ ᱡᱟᱦᱟᱸ ᱫᱚᱵᱚᱱ ᱧᱮᱞ ᱫᱟᱲᱮᱭᱟᱜ ᱠᱟᱱᱟ ᱡᱮ ᱠᱷᱮᱛ ᱵᱟᱹᱫᱽ ᱦᱩᱭᱩᱜ ᱡᱟᱦᱟᱸ ᱨᱮᱜᱮ ᱠᱟᱹᱢᱤ, ᱟᱨ ᱱᱚᱰᱮ ᱡᱟᱦᱟᱸᱭ ᱢᱮᱱᱮᱫ ᱠᱟᱱᱟ ᱯᱟᱹᱱᱤ ᱟᱡ ᱵᱟᱵᱟ, ᱢᱮᱱᱫᱚ ᱚᱞᱚᱜ ᱯᱟᱲᱦᱟᱣ ᱫᱚ ᱠᱤᱱᱛᱩ ᱨᱮᱸᱜᱮᱡ ᱦᱚᱲᱟᱜ ᱫᱚ ᱵᱟᱝ ᱠᱟᱱᱟ, ᱢᱮᱱᱫᱚ ᱠᱤᱥᱟᱹᱬ ᱦᱚᱲᱟᱜ ᱡᱟᱦᱟᱸᱭᱟᱜ ᱡᱚᱢ ᱧᱩ ᱢᱮᱱᱟᱜ ᱟᱠᱟᱫᱟ ᱩᱱᱠᱩᱣᱟᱜ ᱜᱮ ᱚᱞᱚᱜ ᱯᱟᱲᱦᱟᱣ᱾ ᱛᱚ ᱱᱚᱝᱠᱟᱱ ᱠᱩᱲᱤ ᱜᱤᱫᱽᱨᱟᱹ ᱯᱟᱲᱦᱟᱣ ᱠᱟᱛᱮ ᱪᱮᱫ ᱦᱩᱭᱩᱜᱼᱟ? ᱦᱮᱸ ᱥᱮ, ᱢᱮᱱᱫᱟᱭ ᱥᱮ ᱛᱚ ᱮᱴᱟᱜ ᱜᱷᱟᱨᱚᱸᱡᱽ ᱨᱮ ᱥᱮᱱ ᱠᱟᱛᱮ ᱵᱟᱯᱞᱟ ᱠᱟᱛᱮ ᱢᱮᱱᱫᱚ ᱪᱟᱞᱟᱣ ᱠᱟᱛᱮ ᱚᱸᱰᱮ ᱦᱚᱸ ᱟᱢ ᱪᱤᱠᱟᱹ ᱦᱩᱭᱩᱜ ᱛᱟᱢᱟ? ᱥᱮᱭ ᱛᱚ ᱟᱢᱟᱜ ᱩᱱᱠᱩᱣᱟᱜ ᱜᱩᱨᱤᱡ ᱜᱤᱰᱤ ᱮᱵᱚᱝ ᱫᱟᱠᱟ ᱤᱥᱤᱱ ᱵᱟᱥᱟᱝ ᱜᱮ ᱦᱩᱭᱩᱜᱼᱟ᱾ ᱛᱟᱦᱞᱮ ᱟᱢ ᱫᱚ ᱩᱱᱟᱹᱜ ᱯᱟᱲᱦᱟᱣ ᱠᱟᱛᱮ ᱪᱮᱫ ᱫᱚᱨᱠᱟᱨ ᱠᱟᱱᱟ? ᱡᱮᱦᱮᱛᱩ ᱯᱟᱹᱱᱤ ᱟᱡ ᱵᱟᱵᱟ ᱚᱱᱠᱟᱱᱟᱜ ᱥᱚᱪᱮᱛᱚᱱᱟ ᱢᱩᱞᱚᱠ ᱠᱟᱛᱷᱟ ᱥᱮ ᱚᱱᱠᱟ ᱫᱚ ᱵᱟᱭ ᱢᱮᱱ ᱠᱟᱫᱟ, ᱫᱤᱥᱟᱹ ᱦᱩᱫᱤᱥ ᱠᱟᱛᱮᱫ ᱫᱚ᱾ ᱛᱚ ᱢᱮᱱ ᱠᱟᱫᱟᱭ ᱡᱮ ᱪᱤᱠᱟᱹ ᱦᱩᱭᱩᱜᱼᱟ ᱯᱟᱲᱦᱟᱣ ᱠᱟᱛᱮᱫ ᱫᱚ, ᱠᱤᱱᱛᱩ ᱱᱚᱣᱟ ᱨᱮᱱᱟᱜ ᱡᱟᱦᱟᱸ ᱵᱚᱱ ᱧᱮᱞ ᱮᱫᱟ ᱠᱟᱹᱦᱱᱤ ᱨᱮᱱᱟᱜ ᱢᱩᱪᱟᱹᱫ ᱨᱮ ᱡᱮ ᱡᱷᱟᱹᱵᱩᱨ ᱡᱟᱦᱟᱸ ᱫᱚ ᱠᱷᱮᱛ ᱵᱟᱹᱫᱽ ᱨᱮ ᱪᱤᱠᱟᱹᱭᱮᱫᱟᱭ, ᱥᱤ ᱥᱤ ᱛᱮ ᱞᱟᱸᱜᱟ ᱪᱟᱵᱟ ᱟᱠᱟᱱᱟᱭ, ᱟᱨ ᱩᱱᱤᱭᱟᱜ ᱦᱚᱲᱢᱚ ᱠᱷᱚᱱᱟᱜ ᱡᱟᱦᱟᱸ ᱫᱚ ᱦᱚᱲᱢᱚ ᱨᱮᱱᱟᱜ ᱫᱟᱜ, ᱩᱫᱽᱜᱟᱹᱨ ᱫᱟᱜ ᱡᱟᱦᱟᱸ ᱵᱚᱱ ᱢᱮᱱᱮᱫ ᱠᱟᱱᱟ, ᱚᱱᱟ ᱩᱫᱽᱜᱟᱹᱨ ᱫᱟᱜ ᱡᱮᱦᱮᱛᱩ ᱟᱭᱟᱜ ᱦᱚᱲᱢᱚ ᱨᱮᱱᱟᱜ ᱫᱟᱜ ᱪᱤᱠᱟᱹ ᱟᱠᱟᱱᱟ, ᱚᱱᱟ ᱞᱮᱠᱟᱛᱮ ᱩᱱᱤ ᱚᱜᱽᱜᱮᱭᱟᱱ ᱠᱟᱛᱮᱫ ᱮ ᱜᱤᱛᱤᱡ ᱟᱠᱟᱱᱟ ᱫᱟᱨᱮ ᱵᱩᱴᱟᱹ ᱨᱮ᱾ ᱛᱚ ᱚᱱᱟ ᱚᱠᱛᱚ ᱨᱮᱜᱮ ᱡᱟᱦᱟᱸ ᱫᱚ ᱯᱷᱩᱞᱠᱩᱥᱢᱟ ᱠᱷᱚᱱ ᱱᱚᱰᱮ ᱵᱚᱱ ᱧᱟᱢᱮ ᱠᱟᱱᱟ ᱯᱟᱱᱤ᱾ ᱛᱚ ᱩᱱᱤ ᱪᱤᱠᱟᱹᱭᱮᱫᱟᱭ, ᱯᱷᱩᱞᱠᱩᱥᱢᱟ ᱠᱷᱚᱱ ᱥᱚᱵᱽᱡᱤ ᱠᱚ, ᱟᱱᱟᱡᱽ ᱯᱟᱹᱛᱤ ᱠᱚ ᱪᱤᱠᱟᱹ ᱟᱹᱠᱷᱨᱤᱧ ᱠᱟᱛᱮ ᱨᱩᱣᱟᱹᱲ ᱦᱤᱡᱩᱜ ᱠᱟᱱᱟ᱾ ᱟᱨ ᱟᱭᱟᱜ ᱡᱟᱦᱟᱸ ᱞᱟᱹᱠᱛᱤᱭᱟᱱ ᱡᱤᱱᱤᱥ ᱠᱚ, ᱪᱤᱱᱤ ᱠᱚ, ᱵᱩᱞᱩᱝ ᱠᱚ, ᱥᱟᱵᱚᱱ ᱠᱚ, ᱱᱚᱣᱟ ᱠᱚ ᱟᱛᱮᱫ ᱥᱚᱭᱫᱟ ᱠᱟᱛᱮ ᱨᱩᱣᱟᱹᱲ ᱦᱤᱡᱩᱜ ᱠᱟᱱ ᱛᱟᱦᱮᱸ ᱠᱟᱱᱟ᱾ ᱛᱚ ᱚᱱᱟ ᱦᱚᱨ ᱨᱮ, ᱦᱚᱨ ᱫᱷᱟᱨᱮ ᱨᱮᱜᱮ ᱛᱟᱦᱚᱞᱮ ᱨᱩᱣᱟᱹᱲ ᱨᱩᱣᱟᱹᱲ ᱛᱮ ᱡᱚᱠᱷᱚᱱ ᱧᱮᱞᱮ ᱠᱟᱱᱟᱭ ᱡᱮ ᱚᱠᱚᱭ ᱪᱚ ᱚᱸᱰᱮᱭ ᱢᱤᱫᱴᱟᱝ ᱜᱤᱛᱤᱡ ᱟᱠᱟᱱᱟ, ᱢᱮᱱᱫᱚ ᱡᱷᱟᱹᱯᱩᱨ ᱠᱟᱱᱟᱭ᱾ ᱛᱚ ᱪᱟᱞᱟᱣ ᱠᱟᱛᱮ ᱧᱮᱞ ᱵᱟᱲᱟ ᱠᱟᱛᱮ ᱦᱚᱦᱚ ᱠᱮᱫᱮᱭᱟᱭ, ᱵᱮᱨᱮᱫ ᱛᱮ ᱴᱷᱮᱞᱟᱣ ᱵᱟᱲᱟ ᱠᱮᱫᱮᱭᱟᱭ, ᱧᱮᱞᱮ ᱠᱟᱱᱟᱭ ᱫᱚ ᱠᱤᱱᱛᱩ ᱱᱩᱭ ᱫᱚ ᱟᱹᱰᱤ ᱡᱳᱨᱮ ᱞᱟᱸᱜᱟ ᱪᱟᱵᱟ ᱟᱠᱟᱱᱟ᱾ ᱡᱟᱦᱟᱸ ᱫᱚ ᱩᱱᱤ ᱦᱚᱲ ᱵᱟᱭ ᱩᱨᱩᱢ ᱫᱟᱲᱮᱭᱟᱠᱚ ᱠᱟᱱᱟ ᱥᱮ ᱴᱷᱤᱠ ᱴᱷᱟᱠ ᱵᱟᱭ ᱠᱚᱭᱚᱜ ᱫᱟᱲᱮᱭᱟᱜ ᱠᱟᱱᱟ᱾ ᱟᱨ ᱪᱮᱫ ᱪᱤᱠᱟᱹ ᱟᱠᱟᱱᱟ ᱡᱮ ᱩᱱᱤ ᱛᱤᱸᱜᱩ ᱥᱮ ᱫᱩᱲᱩᱵ ᱨᱮᱱᱟᱜ ᱫᱟᱲᱮ ᱦᱚᱸ ᱠᱤᱱᱛᱩ ᱵᱟᱹᱱᱩᱜ ᱟᱠᱟᱫ ᱛᱟᱭᱟ᱾ ᱛᱟᱦᱚᱞᱮ ᱱᱚᱰᱮ ᱯᱟᱱᱤ ᱪᱮᱫ ᱩᱭᱦᱟᱹᱨ ᱵᱷᱟᱵᱽᱱᱟ ᱠᱮᱫᱟᱭ ᱡᱮ ᱩᱱᱤ ᱦᱚᱦᱚ ᱠᱟᱛᱮ ᱦᱚᱸ ᱵᱟᱭ ᱵᱮᱨᱮᱫ ᱠᱟᱱᱟ ᱥᱮ ᱵᱟᱭ ᱪᱤᱠᱟᱹ ᱫᱟᱲᱮᱭᱟᱜ ᱠᱟᱱᱟ᱾ ᱛᱟᱦᱚᱞᱮ ᱩᱱᱤ ᱪᱤᱠᱟᱹ ᱠᱮᱫᱟᱭ ᱡᱮ ᱥᱮᱱ ᱠᱟᱛᱮ ᱚᱸᱰᱮ ᱠᱷᱚᱱ ᱫᱟᱨᱮ ᱵᱩᱴᱟᱹ ᱨᱮ ᱡᱮᱦᱮᱛᱩ ᱫᱩᱲᱩᱵ ᱞᱮᱱᱟ, ᱜᱤᱛᱤᱡ ᱟᱠᱟᱱᱟᱭ ᱡᱷᱟᱹᱯᱩᱨ ᱫᱚ, ᱚᱱᱟ ᱵᱟᱲᱮ ᱥᱟᱠᱟᱢ ᱨᱮᱱᱟᱜ ᱥᱟᱠᱟᱢ ᱠᱚ ᱛᱤᱭᱳᱜ ᱠᱟᱛᱮ, ᱯᱷᱩᱲᱩᱜ ᱠᱟᱛᱮ ᱚᱸᱰᱮ ᱥᱮᱞᱚ ᱥᱩᱨ ᱠᱷᱚᱱᱟᱜ ᱫᱟᱜ ᱮ ᱪᱤᱠᱟᱹ ᱠᱮᱫᱟ, ᱟᱹᱜᱩ ᱠᱮᱫᱟ᱾ ᱟᱨ ᱚᱱᱟ ᱪᱤᱱᱤ ᱟᱨ ᱵᱩᱞᱩᱝ ᱥᱚᱨᱵᱚᱛ ᱠᱟᱛᱮ ᱩᱱᱤ ᱧᱩ ᱦᱚᱪᱚ ᱠᱮᱫᱮᱭᱟ ᱵᱟᱨ ᱯᱮ ᱫᱷᱟᱣ, ᱡᱟᱦᱟᱸ ᱫᱚ ᱦᱚᱲᱢᱚ ᱨᱮᱱᱟᱜ ᱡᱟᱦᱟᱸ ᱫᱟᱜ ᱪᱟᱵᱟ ᱞᱮᱱ ᱛᱟᱭᱟ, ᱠᱤᱪᱷᱩ ᱜᱷᱟᱹᱲᱤᱡ ᱯᱚᱨᱮ ᱜᱮ ᱚᱱᱟ ᱪᱤᱱᱤ ᱵᱩᱞᱩᱝ ᱫᱟᱜ ᱧᱩ ᱯᱚᱨᱮ ᱩᱱᱤ ᱦᱚᱲᱢᱚ ᱨᱮ ᱠᱟᱹᱴᱤᱡ ᱪᱮᱴᱷᱟ ᱥᱮ ᱜᱮᱭᱟᱱ ᱥᱮ ᱫᱟᱲᱮ ᱠᱟᱹᱴᱤᱡ ᱮ ᱧᱟᱢ ᱠᱮᱫ ᱞᱮᱠᱟ, ᱛᱚ ᱠᱚᱭᱚᱜ ᱫᱟᱲᱮᱭᱟᱫᱟᱭ ᱥᱮ ᱨᱚᱲ ᱫᱟᱲᱮᱭᱟᱫᱟᱭ ᱯᱟᱱᱤ ᱥᱟᱶᱛᱮ᱾ ᱛᱚ ᱚᱱᱟ ᱞᱮᱠᱟᱛᱮ ᱩᱱᱤᱭᱟᱜ ᱡᱟᱦᱟᱱᱟᱜ ᱥᱚᱢᱚᱥᱥᱟ ᱮᱴᱠᱮᱴᱚᱬᱮᱭ ᱠᱩᱞᱤ ᱠᱮᱫᱮᱭᱟ, ᱟᱭ ᱵᱟᱰᱟᱭ ᱠᱮᱫᱟᱭ᱾ ᱟᱨ ᱚᱱᱟ ᱞᱮᱠᱟᱛᱮ ᱪᱤᱠᱟᱹᱭᱮᱱᱟ ᱡᱮ ᱡᱷᱟᱹᱵᱩ ᱨᱮᱱ ᱡᱟᱦᱟᱸᱭ ᱠᱟᱰᱟ ᱠᱷᱮᱛ ᱨᱮ ᱥᱤᱭᱳᱜ ᱥᱤᱭᱳᱜ ᱛᱮᱭ ᱛᱤᱸᱜᱩ ᱦᱚᱴᱚ ᱞᱮᱫ ᱠᱤᱱᱟ, ᱩᱱᱠᱤᱱ ᱫᱚ ᱠᱤᱱᱛᱩ ᱛᱤᱸᱜᱩ ᱛᱤᱸᱜᱩ ᱞᱟᱸᱜᱟ ᱛᱮ ᱥᱮ ᱥᱤᱛᱩᱝ ᱛᱮ ᱩᱱᱠᱤᱱ ᱦᱚᱸ ᱵᱟᱹᱠᱤᱱ ᱥᱟᱦᱟᱣ ᱫᱟᱲᱮᱭᱟᱜ ᱛᱮ ᱩᱱᱠᱤᱱ ᱚᱲᱟᱜ ᱠᱤᱱ ᱪᱟᱞᱟᱣ ᱟᱠᱟᱱᱟ᱾ ᱚᱱᱟ ᱩᱱᱠᱤᱱ ᱠᱟᱰᱟ ᱚᱲᱟᱜ ᱠᱤᱱ ᱪᱟᱞᱟᱣ ᱟᱠᱟᱱ ᱠᱷᱟᱹᱛᱤᱨ ᱛᱮ ᱡᱟᱦᱟᱸᱭ ᱫᱚ ᱠᱤᱥᱟᱹᱬ ᱢᱮᱱᱫᱚ ᱡᱷᱟᱹᱵᱩ ᱡᱟᱦᱟᱸᱭ ᱴᱷᱮᱱ ᱢᱟᱨᱦᱟᱭ ᱛᱟᱦᱮᱱ ᱠᱟᱱᱟ, ᱩᱱᱤ ᱴᱷᱮᱱ, ᱩᱱᱤ ᱫᱚ ᱪᱤᱠᱟᱹ ᱟᱠᱟᱱᱟ, ᱨᱟᱹᱜᱤ ᱛᱮ ᱟᱨ ᱢᱤᱫᱴᱟᱝ ᱢᱟᱨᱦᱟᱭ ᱠᱩᱞ ᱟᱠᱟᱫᱮᱭᱟ ᱡᱮ ᱡᱷᱟᱹᱵᱩ ᱫᱚ ᱪᱮᱫ ᱮ ᱪᱤᱠᱟᱹᱭᱮᱫᱟ, ᱠᱟᱰᱟ ᱫᱚ ᱟᱹᱠᱤᱱ ᱛᱮᱜᱮ ᱚᱲᱟᱜ ᱠᱤᱱ ᱦᱮᱡ ᱮᱱᱟ ᱪᱮᱫᱟᱜ? ᱛᱚ ᱨᱟᱹᱜᱤ ᱛᱮ ᱩᱱᱤ ᱟᱨᱦᱚᱸᱭ ᱠᱩᱞ ᱟᱠᱟᱫᱮᱭᱟ᱾ ᱪᱟᱞᱟᱣ ᱯᱚᱨᱮ ᱪᱮᱫ ᱧᱮᱞᱮ ᱠᱟᱱᱟ ᱡᱮ ᱩᱱᱤ ᱢᱟᱨᱦᱟᱭ ᱧᱮᱞᱮ ᱠᱟᱱᱟ ᱡᱮ ᱡᱷᱟᱹᱵᱩᱨ ᱫᱚ ᱯᱟᱱᱤ ᱥᱟᱶᱛᱮ ᱵᱟᱲᱮ ᱵᱩᱴᱟᱹ ᱫᱩᱲᱩᱵ ᱠᱟᱛᱮ ᱠᱤᱱ ᱜᱟᱞᱢᱟᱨᱟᱣᱮᱫ ᱠᱟᱱᱟ᱾ ᱛᱚ ᱩᱱᱤ ᱫᱚ ᱠᱤᱱᱛᱩ ᱩᱱᱠᱤᱱ ᱧᱮᱞᱛᱮ ᱩᱞᱴᱟᱹ ᱨᱚᱠᱚᱢᱮ ᱩᱭᱦᱟᱹᱨᱮᱫ ᱛᱟᱦᱮᱸ ᱠᱟᱱᱟ ᱡᱮ ᱱᱚᱰᱮ ᱫᱚ ᱠᱤᱱᱛᱩ ᱢᱚᱱᱮᱭᱮᱫᱟ ᱦᱚᱭᱛᱳ ᱡᱷᱟᱹᱵᱩᱨ ᱢᱟᱱᱮ ᱯᱟᱱᱤ ᱴᱷᱮᱱ, ᱯᱟᱱᱤ ᱥᱟᱶᱛᱮ ᱨᱟᱹᱥᱠᱟᱹ ᱨᱚᱢᱚᱡᱽ ᱥᱮ ᱱᱚᱝᱠᱟᱱᱟᱜ ᱫᱩᱞᱟᱹᱲ ᱥᱟᱹᱜᱟᱹᱭ ᱨᱮ ᱡᱚᱯᱲᱟᱣ ᱠᱟᱱᱟᱭ᱾ ᱠᱤᱱᱛᱩ ᱚᱱᱟ ᱠᱩᱞᱤ ᱵᱟᱲᱟ ᱠᱟᱛᱮᱫ, ᱥᱩᱨ ᱨᱮ ᱪᱟᱞᱟᱣ ᱠᱟᱛᱮᱫ ᱩᱱᱠᱤᱱ ᱥᱟᱶᱛᱮ ᱜᱟᱞᱢᱟᱨᱟᱣ ᱠᱟᱛᱮ ᱠᱩᱞᱤ ᱛᱟᱞᱟᱛᱮ ᱵᱩᱡᱷᱟᱹᱣ ᱠᱮᱫᱟᱭ ᱡᱮ ᱱᱚᱣᱟ ᱫᱚ ᱡᱷᱟᱹᱵᱩᱨᱟᱜ ᱱᱚᱝᱠᱟᱱᱟᱜ ᱥᱟᱨᱤᱨᱤᱠ ᱥᱚᱢᱚᱥᱥᱟ ᱦᱚᱛᱮᱡ ᱛᱮ ᱱᱩᱭ ᱫᱚ ᱱᱚᱝᱠᱟ ᱟᱠᱟᱱᱟ᱾ ᱱᱚᱝᱠᱟ ᱠᱟᱛᱮᱫ ᱩᱱᱤ ᱚᱲᱟᱜ ᱨᱮ ᱟᱛᱳ ᱠᱷᱚᱱ ᱦᱚᱲᱮ ᱦᱚᱦᱚ ᱟᱹᱜᱩ ᱠᱮᱫ ᱠᱚᱣᱟ᱾ ᱛᱟᱨᱯᱚᱨᱮ ᱡᱷᱟᱹᱵᱩᱨ ᱠᱚ ᱪᱤᱠᱟᱹ ᱠᱮᱫᱮᱭᱟ, ᱜᱚᱜ ᱠᱟᱛᱮᱫ ᱠᱚ ᱚᱲᱟᱜ ᱠᱚ ᱛᱩᱞ ᱤᱫᱤ ᱠᱮᱫᱮᱭᱟ᱾ ᱟᱨ ᱨᱟᱱ ᱰᱟᱠᱛᱟᱨ ᱠᱚ ᱦᱚᱦᱚ ᱟᱫᱮᱭᱟ, ᱨᱟᱱᱮ ᱧᱮᱞ ᱠᱮᱫᱮᱭᱟ, ᱪᱮᱠᱟᱯ ᱠᱮᱫᱮᱭᱟ, ᱨᱟᱱᱮ ᱮᱢᱟ ᱫᱮᱭᱟ᱾ ᱟᱨ ᱱᱚᱰᱮ ᱡᱟᱦᱟᱸ ᱯᱟᱱᱤᱭᱟᱜ ᱡᱟᱦᱟᱸ, ᱦᱮᱸ? ᱪᱮᱫ? ᱦᱮᱸ? ᱵᱷᱤᱰᱤᱭᱳ ᱞᱟᱭᱤᱵᱷ ᱜᱮ ᱠᱚᱨᱟᱣ ᱦᱩᱭᱩᱜ ᱠᱟᱱᱟ ᱠᱟᱹᱴᱤᱡ᱾ ᱪᱮᱫ ᱞᱟᱹᱭ ᱢᱮ? ᱪᱮᱫ ᱵᱳᱭ?